ᱦᱮᱞᱳ᱾ ᱦᱮᱸ, ᱦᱮᱞᱳ, ᱟᱸᱡᱚᱢᱚᱜ ᱠᱟᱱᱟ? ᱜᱚᱢᱠᱮ, ᱡᱚᱦᱟᱨ ᱜᱮ᱾ ᱤᱧ ᱥᱩᱠᱫᱮᱵ ᱴᱩᱰᱩ᱾ ᱟᱨ ᱱᱚᱣᱟ ᱛᱮᱦᱮᱧᱟᱜ ᱡᱩᱢ ᱢᱤᱴᱤᱝ ᱨᱮ ᱢᱚᱬᱮ ᱯᱚᱱᱚᱛ ᱠᱷᱚᱱ ᱠᱚ ᱡᱚᱲᱟᱣ ᱟᱠᱟᱱ ᱥᱟᱱᱟᱢ ᱠᱟᱹᱢᱤ ᱠᱚ ᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱟᱨ ᱟᱵᱚᱨᱮᱱ ᱢᱟᱨᱟᱝ ᱜᱚᱢᱠᱮ ᱡᱤᱛᱠᱟᱹᱨᱤᱭᱟᱹ ᱦᱚᱸ ᱤᱧ ᱯᱟᱦᱴᱟ ᱠᱷᱚᱱ ᱡᱚᱦᱟᱨ᱾ ᱠᱟᱹᱴᱤᱡ ᱥᱳᱥᱟᱞ ᱢᱤᱰᱤᱭᱟ ᱨᱮᱱᱟᱜ ᱰᱟᱞᱟᱣ ᱞᱮᱫᱟᱭ ᱡᱮ ᱩᱱᱤ ᱢᱤᱫᱴᱤᱡ ᱠᱚᱢᱮᱱᱴ ᱠᱟᱛᱮ ᱤᱭᱟᱹ ᱠᱟᱫᱟ, ᱪᱤᱴᱷᱤ ᱥᱟᱠᱟᱢ ᱚᱞ ᱠᱟᱫᱟᱭ᱾ ᱚᱱᱟ ᱪᱤᱴᱷᱤ ᱥᱟᱠᱟᱢ ᱨᱮ ᱱᱚᱝᱠᱟ, ᱢᱟᱱᱮ, ᱥᱟᱦᱮᱵ ᱮ ᱠᱩᱞᱤᱭᱮ ᱠᱟᱱᱟ ᱡᱮ ᱱᱚᱣᱟ ᱢᱟᱱᱵᱟᱫᱷᱤᱠᱟᱨ ᱠᱚᱢᱤᱥᱚᱱ ᱡᱟᱦᱟᱸ ᱦᱤᱭᱩᱢᱮᱱ ᱨᱟᱭᱤᱴ ᱛᱤᱱᱟᱹᱜ ᱫᱷᱟᱨᱟᱛᱮ ᱢᱮᱱᱫᱟᱭ, ᱱᱚᱣᱟᱭ ᱠᱩᱞ ᱠᱟᱫᱟ, ᱚᱱᱟ ᱞᱟᱹᱭ ᱵᱟᱲᱟᱭ ᱥᱟᱱᱟᱭᱮ ᱠᱟᱱᱟ᱾ ᱟᱨ ᱡᱟᱦᱟᱸ ᱨᱤᱴ ᱯᱷᱟᱭᱤᱞ ᱠᱟᱱᱟ, ᱡᱟᱦᱟᱸ ᱚᱱᱟ ᱤᱭᱟᱹ ᱟᱵᱚᱨᱮᱱ ᱮᱵᱷᱮᱱ ᱤᱭᱩᱴᱩᱵᱽ ᱪᱮᱱᱮᱞ ᱩᱱᱤ ᱟᱨ ᱟᱵᱚᱨᱮᱱ ᱯᱚᱱᱚᱛ ᱯᱟᱨᱜᱟᱱᱟ ᱫᱷᱚᱱᱮᱥᱣᱚᱨ ᱦᱟᱸᱥᱫᱟ ᱜᱚᱢᱠᱮ ᱚᱱᱟ ᱛᱤᱱᱟᱹᱜ ᱫᱷᱟᱨᱟ ᱛᱮᱠᱤᱱ ᱠᱮᱥ ᱟᱠᱟᱫᱟ, ᱚᱱᱟ ᱨᱮᱱᱟᱜ ᱨᱤᱴ ᱯᱷᱟᱭᱤᱞ ᱨᱮ ᱵᱟᱰᱟᱭ ᱥᱟᱱᱟᱭᱮ ᱠᱟᱱᱟ᱾ ᱟᱨ ᱡᱩᱫᱤ ᱱᱩᱠᱤᱱ ᱠᱤᱱ ᱫᱚᱥ ᱟᱠᱟᱫᱟ, ᱛᱟᱦᱚᱞᱮ ᱪᱮᱫ ᱞᱮᱠᱟ ᱠᱟᱛᱮ ᱠᱤᱱ ᱫᱚᱥ ᱟᱠᱟᱫᱟ, ᱚᱱᱟ ᱠᱩᱞᱤ ᱥᱟᱱᱟᱭᱮ ᱠᱟᱱᱟ᱾ ᱟᱫᱚ ᱚᱱᱟ ᱥᱟᱦᱮᱵᱽ ᱴᱷᱮᱱ ᱚᱱᱠᱟ ᱠᱟᱛᱮ ᱵᱟᱰᱟᱭ ᱥᱟᱱᱟᱭᱮ ᱠᱟᱱᱟ᱾ ᱩᱱᱤ ᱫᱚ ᱟᱵᱚ ᱢᱚᱬᱮ ᱡᱚᱝᱜᱚᱞᱯᱩᱨ ᱵᱤᱨᱳᱫᱷᱤ ᱥᱟᱯᱳর্ᱴᱟᱨ ᱠᱟᱱᱟᱭ᱾ ᱟᱨ ᱚᱱᱠᱟᱱᱟᱜ, ᱢᱟᱱᱮ, ᱢᱤᱫᱴᱤᱡ ᱚᱞ ᱠᱟᱛᱮ ᱞᱮᱴᱟᱨ ᱞᱮᱠᱟ ᱫᱚ ᱟᱲᱟᱜ ᱟᱠᱟᱫᱟ ᱥᱳᱥᱟᱞ ᱢᱤᱰᱤᱭᱟ ᱨᱮ᱾ ᱚᱱᱟ ᱫᱷᱟᱨᱟ ᱠᱚᱛᱮ ᱵᱟᱰᱟᱭ ᱥᱟᱱᱟᱭᱮ ᱠᱟᱱᱟ᱾ ᱦᱳᱭ, ᱟᱫᱚ ᱚᱱᱟ ᱢᱟ ᱱᱟᱦᱟᱜ ᱵᱟᱲᱟᱭ ᱥᱟᱱᱟᱭᱮᱫ ᱠᱚᱣᱟ᱾ ᱟᱫᱚ ᱵᱟᱲᱟᱭ ᱥᱟᱱᱟᱭᱮᱫ ᱠᱚ ᱠᱷᱟᱱ ᱫᱚ ᱩᱱᱠᱩ ᱵᱟᱲᱟᱭ ᱫᱟᱲᱮᱭᱟᱜᱼᱟ ᱠᱚ᱾ ᱢᱮᱱᱠᱷᱟᱱ ᱚᱱᱟ ᱫᱚ ᱥᱚᱨᱠᱟᱨ ᱱᱤᱛᱚᱜ ᱫᱚ ᱚᱱᱟ ᱫᱚ ᱢᱟᱱᱚᱵᱟᱫᱷᱤᱠᱟᱨ ᱠᱮᱥ ᱮ ᱯᱷᱟᱭᱤᱞ ᱟᱠᱟᱫᱼᱟ, ᱚᱱᱟ ᱫᱚ ᱟᱠᱚ ᱚᱸᱰᱮ ᱠᱷᱚᱱ ᱠᱚ ᱵᱟᱲᱟᱭ ᱫᱟᱲᱮᱭᱟᱜᱼᱟ᱾ ᱢᱟ ᱤᱧ ᱥᱮᱫ ᱠᱷᱚᱡ ᱟᱯᱮ ᱥᱟᱱᱟᱢ ᱠᱚ ᱡᱚᱦᱟᱨ᱾ ᱱᱚᱣᱟ ᱢᱚᱨ ᱡᱚᱝᱜᱚᱞᱯᱩᱨ ᱪᱮᱛᱟᱱ ᱨᱮ ᱡᱟᱦᱟᱸ ᱜᱟᱞᱢᱟᱨᱟᱣ ᱱᱤᱛ ᱟᱯᱮ ᱯᱮ ᱪᱟᱨᱪᱟᱭᱮᱫ ᱛᱟᱦᱮᱸᱫ, ᱚᱱᱟ ᱪᱮᱛᱟᱱ ᱨᱮ ᱤᱧ ᱢᱤᱫ ᱵᱟᱨ ᱠᱟᱛᱷᱟ ᱞᱟᱹᱭ ᱡᱩᱴᱤᱡ ᱥᱟᱱᱟᱧᱟ᱾ ᱱᱩᱭ ᱚᱠᱚᱭ ᱪᱚ ᱪᱤᱴᱷᱤ ᱚᱞᱮᱜᱼᱟᱭ ᱪᱮ ᱪᱮᱫ ᱮ ᱠᱩᱞᱤ ᱠᱟᱱᱟ, ᱩᱱᱤ ᱫᱚ ᱢᱟᱲᱟᱝ ᱟᱡ ᱠᱩᱞᱤᱭᱮ ᱫᱚᱨᱠᱟᱨ, ᱟᱢᱮᱢ ᱚᱠᱚᱭ ᱠᱟᱱᱟ? ᱟᱢ ᱢᱟ ᱱᱚᱝᱠᱟᱢ ᱢᱮᱱᱮᱫ ᱛᱟᱦᱮᱸᱫ ᱡᱮ ᱥᱩᱨ ᱟᱹᱛᱩ ᱨᱤᱱ ᱦᱚᱲ ᱜᱮᱠᱚ ᱯᱷᱟᱭᱥᱞᱟ ᱫᱟᱲᱮᱭᱟᱜᱼᱟ, ᱩᱱᱠᱩ ᱢᱟ ᱵᱟᱠᱚ ᱯᱷᱟᱭᱥᱞᱟ ᱫᱟᱲᱮᱭᱟᱜᱼᱟ᱾ ᱚᱱᱟᱛᱮ ᱢᱚᱨ ᱡᱚᱝᱜᱚᱞᱯᱩᱨ ᱟᱹᱛᱩ ᱨᱤᱱ 100 ᱯᱚᱨᱤᱵᱟᱨ ᱪᱮᱛᱟᱱ ᱨᱮ ᱥᱟᱢᱟᱡᱤᱠ ᱵᱟᱦᱤᱥᱠᱟᱨ ᱪᱮ ᱫᱤᱥᱚᱢ ᱵᱟᱲ ᱟᱠᱟᱫ ᱠᱚᱣᱟ ᱯᱮ᱾ ᱟᱨ ᱩᱱᱠᱩᱣᱟᱜ ᱢᱟ ᱡᱮᱛᱮ ᱞᱮᱠᱟᱱᱟᱜ ᱥᱚᱝᱵᱤᱫᱷᱟᱱᱤᱠ ᱚᱫᱷᱤᱠᱟᱨ, ᱠᱟᱹᱱᱩᱱᱤ ᱚᱫᱷᱤᱠᱟᱨ, ᱢᱟᱱᱚᱵ ᱚᱫᱷᱤᱠᱟᱨ ᱠᱚᱯᱮ ᱢᱤᱫ ᱞᱮᱠᱟ ᱯᱮ ᱥᱤᱡᱽ ᱠᱟᱫᱟ᱾ ᱢᱟᱱᱮ ᱚᱱᱟ ᱫᱚᱯᱮ ᱩᱱᱠᱩᱣᱟᱜ ᱯᱮ ᱨᱮᱡ ᱠᱮᱫ ᱠᱚᱣᱟ᱾ ᱛᱚ ᱢᱟᱲᱟᱝ ᱟᱢ ᱱᱚᱣᱟ ᱞᱟᱹᱭ ᱢᱮ, ᱱᱚᱣᱟ ᱴᱷᱤᱠ ᱦᱩᱭ ᱟᱠᱟᱱᱟ ᱪᱮ ᱵᱟᱹᱲᱤᱡ ᱦᱩᱭ ᱟᱠᱟᱱᱟ? ᱟᱨ ᱟᱢ ᱪᱮᱫ ᱠᱮᱯᱟᱥᱤᱴᱤ ᱛᱮ ᱱᱚᱣᱟᱢ ᱠᱩᱞᱤ ᱠᱟᱱᱟ? ᱟᱢᱟᱜ ᱡᱟᱦᱟᱱ ᱥᱚᱝᱜᱚᱴᱷᱚᱱ ᱥᱟᱞᱟᱜ ᱠᱳᱭ ᱡᱚᱯᱲᱟᱣ ᱢᱮᱱᱟᱜᱼᱟ, ᱚᱱᱟ ᱨᱤᱱᱤᱡ ᱯᱚᱫᱟᱫᱷᱤᱠᱟᱨᱤ ᱠᱟᱱᱟᱢ, ᱪᱮ ᱵᱟᱠᱷᱟᱱ ᱵᱮᱠᱛᱤᱜᱚᱛ ᱵᱷᱟᱵᱽ ᱨᱮᱦᱚᱸ ᱱᱚᱝᱠᱟᱱ ᱠᱟᱹᱢᱤ ᱡᱟᱦᱟᱸᱭ ᱢᱤᱫ ᱦᱚᱲ ᱥᱟᱞᱟᱜ ᱪᱮ ᱩᱱᱟᱹᱜ ᱯᱚᱨᱤᱵᱟᱨ ᱥᱟᱞᱟᱜ ᱦᱩᱭᱩᱜᱼᱟ, ᱱᱚᱣᱟ ᱫᱚ ᱵᱮᱥ ᱠᱟᱹᱢᱤ ᱠᱟᱱᱟ ᱪᱮ ᱵᱟᱹᱲᱤᱡ? ᱢᱟᱲᱟᱝ ᱟᱢᱟᱜ ᱚᱯᱤᱱᱤᱭᱚᱱ ᱮᱢ ᱢᱮ᱾ ᱚᱱᱠᱟ ᱠᱟᱛᱮ ᱩᱱᱤ ᱵᱟᱰᱟᱭ ᱦᱚᱸ ᱫᱚᱨᱠᱟᱨᱟ ᱥᱮ, ᱡᱟᱦᱟᱸᱭ ᱜᱮ ᱡᱟᱦᱟᱱᱟᱜ ᱮ ᱠᱩᱞᱤ ᱢᱮᱭᱟ, ᱡᱟᱦᱟᱸᱭ ᱜᱮ ᱡᱟᱦᱟᱱᱟᱜ ᱯᱷᱳᱱ ᱟᱢᱟᱭ, ᱚᱞ ᱟᱢᱟ, ᱟᱫᱚ ᱢᱮᱫ ᱡᱟᱹᱯᱤᱫ ᱠᱟᱛᱮ ᱩᱱᱤ ᱩᱛᱛᱚᱨᱮᱢ ᱮᱢᱟᱭᱟ? ᱢᱟᱲᱟᱝ ᱩᱱᱤ ᱦᱚᱸᱛᱚ ᱠᱩᱞᱤ ᱦᱩᱭᱩᱜᱼᱟ, ᱟᱢᱮᱢ ᱚᱠᱚᱭ ᱠᱟᱱᱟ, ᱪᱮᱫᱟᱜ ᱮᱢ ᱠᱩᱞᱤ ᱠᱟᱱᱟ, ᱱᱚᱣᱟ ᱜᱷᱚᱴᱚᱱᱟ ᱪᱮᱛᱟᱱ ᱨᱮ ᱟᱢᱟᱜ ᱪᱮᱫ ᱵᱤᱪᱟᱹᱨ, ᱚᱯᱤᱱᱤᱭᱚᱱ, ᱚᱱᱠᱟ ᱠᱟᱛᱮ ᱢᱟᱲᱟᱝ ᱰᱤᱴᱮᱞ ᱦᱟᱛᱟᱣ ᱫᱚᱨᱠᱟᱨ᱾ ᱤᱱᱟᱹ ᱛᱟᱭᱚᱢ ᱫᱚᱥᱟᱨ ᱡᱤᱱᱤᱥ ᱫᱚ, ᱩᱱᱤ ᱡᱩᱫᱤ ᱢᱮᱱᱟ, "ᱵᱟᱝᱟ, ᱟᱵᱚᱣᱟᱜ ᱥᱚᱢᱟᱡᱽ ᱨᱮᱫᱚ ᱱᱚᱝᱠᱟ ᱜᱮ ᱥᱮᱫᱟᱭ ᱠᱷᱚᱱ ᱪᱟᱞᱟᱜ ᱠᱟᱱᱟ", ᱤᱱᱟᱹᱠᱷᱟᱱ ᱠᱩᱞᱤ ᱫᱚᱨᱠᱟᱨ, ᱱᱤᱛ ᱫᱚ ᱵᱷᱟᱨᱚᱛ ᱫᱤᱥᱚᱢ ᱫᱚ ᱥᱚᱝᱵᱤᱫᱷᱟᱱ ᱟᱹᱭᱤᱱ ᱛᱮ ᱪᱟᱞᱟᱜ ᱠᱟᱱᱟ, ᱤᱱᱟᱹᱠᱷᱟᱱ ᱱᱚᱣᱟ ᱠᱚ ᱟᱢᱮᱢ ᱵᱟᱛᱟᱣᱟ ᱪᱮ ᱵᱟᱝᱜᱮ? ᱩᱱᱤ ᱢᱮᱱ ᱫᱟᱲᱮᱭᱟᱜᱼᱟᱭ, "ᱵᱟᱝᱜᱮ, ᱟᱵᱚᱣᱟᱜ ᱫᱚ ᱥᱚᱢᱟᱡᱽ ᱫᱚ ᱱᱚᱝᱠᱟ ᱜᱮ ᱪᱟᱞᱟᱜᱼᱟ᱾" ᱴᱷᱤᱠ ᱜᱮᱭᱟ, ᱟᱫᱚ ᱩᱱᱤ ᱞᱟᱹᱭ ᱵᱩᱡᱷᱟᱹᱣᱟᱭ ᱫᱚᱨᱠᱟᱨ, ᱵᱷᱟᱨᱚᱛ ᱫᱤᱥᱚᱢ ᱨᱮᱫᱚ ᱥᱚᱝᱵᱤᱫᱷᱟᱱ ᱟᱨ ᱠᱟᱹᱱᱩᱱ ᱛᱮᱜᱮ ᱥᱚᱢᱟᱡᱽ ᱪᱟᱞᱟᱜᱼᱟ, ᱫᱤᱥᱚᱢ ᱪᱟᱞᱟᱜᱼᱟ, ᱨᱟᱡᱽ ᱪᱟᱞᱟᱜᱼᱟ, ᱡᱮᱛᱮᱭᱟᱜ ᱪᱟᱞᱟᱜᱼᱟ᱾ ᱟᱢ ᱵᱟᱢ ᱵᱟᱛᱟᱣᱟ, ᱱᱚᱣᱟ ᱫᱚ ᱟᱢᱟᱜ ᱥᱚᱢᱚᱥᱥᱟ ᱠᱟᱱᱟ᱾ ᱟᱨ ᱡᱟᱦᱟᱸᱭ ᱵᱟᱭ ᱵᱟᱛᱟᱭᱟ, ᱩᱱᱤ ᱪᱮᱛᱟᱱ ᱫᱚ ᱠᱟᱹᱱᱩᱱᱤ ᱠᱟᱨᱣᱟᱭ ᱫᱚ ᱦᱩᱭᱩᱜ ᱜᱮᱭᱟ, ᱟᱢ ᱪᱮᱛᱟᱱ ᱨᱮᱦᱚᱸ ᱦᱩᱭᱩᱜᱼᱟ᱾ ᱫᱚᱥᱟᱨ, ᱩᱱᱤ ᱱᱚᱣᱟ ᱦᱚᱸ ᱵᱩᱡᱷᱟᱹᱣᱟᱭ ᱫᱚᱨᱠᱟᱨ ᱡᱮ ᱢᱟᱹᱡᱷᱤ ᱯᱟᱨᱜᱟᱱᱟ ᱵᱮᱵᱚᱥᱛᱷᱟ ᱪᱮᱛᱟᱱ ᱨᱮ ᱠᱟᱹᱱᱩᱱ ᱱᱤᱛ ᱞᱟᱹᱜᱩ ᱟᱠᱟᱱᱟ᱾ ᱠᱟᱹᱱᱩᱱ ᱞᱟᱹᱜᱩ ᱟᱠᱟᱱᱟ ᱢᱟᱱᱮ ᱩᱱᱠᱩᱣᱟᱜ ᱢᱟᱨᱮ ᱵᱮᱵᱚᱥᱛᱷᱟ ᱠᱚᱫᱚ ᱥᱚᱨᱠᱟᱨ ᱵᱟᱭ ᱵᱟᱛᱟᱣᱮᱫ᱾ ᱚᱱᱟ ᱨᱮᱭᱟᱜ ᱟᱵᱚ ᱴᱷᱮᱱ ᱩᱫᱟᱦᱚᱨᱚᱱ, ᱚᱱᱟ ᱦᱚᱸ ᱟᱯᱮ ᱵᱟᱰᱟᱭ ᱫᱚᱨᱠᱟᱨ᱾ ᱟᱵᱚ ᱥᱟᱢᱟᱝ ᱨᱮ ᱱᱚᱜᱼᱚᱭ ᱛᱚᱵᱮ ᱠᱟᱹᱢᱤ ᱠᱟᱱᱟ, ᱡᱮᱥᱮ ᱡᱷᱟᱲᱜᱨᱟᱢ ᱡᱤᱞᱟᱹ ᱨᱮᱭᱟᱜ ᱡᱟᱢᱵᱚᱱᱤ ᱛᱷᱟᱱᱟ ᱨᱮ ᱪᱩᱴᱤᱭᱟᱹ ᱟᱹᱛᱩ ᱨᱮ ᱢᱟᱜ ᱢᱚᱬᱮ ᱡᱚᱦᱚᱜ ᱡᱟᱦᱮᱨ ᱨᱮ ᱵᱟᱨ ᱦᱚᱲ ᱠᱤᱱ ᱨᱩᱢ ᱮᱱᱟ ᱟᱨ ᱠᱤᱱ ᱞᱟᱹᱭ ᱠᱮᱫᱮᱭᱟ, "ᱱᱩᱭ ᱫᱚ ᱰᱟᱹᱱ ᱜᱮᱭᱟ᱾" ᱟᱡᱤᱡ ᱠᱚᱲᱟ ᱜᱳᱯᱤᱱᱟᱛᱷ ᱦᱟᱸᱥᱫᱟ ᱮ ᱵᱤᱨᱳᱫᱷ ᱠᱮᱫᱼᱟ᱾ ᱤᱱᱟᱹ ᱛᱟᱭᱚᱢ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱡᱟᱢᱵᱚᱱᱤ ᱛᱷᱟᱱᱟ ᱨᱮ ᱚᱞ ᱠᱟᱛᱮ ᱵᱚ ᱮᱢ ᱠᱮᱜᱼᱟ, ᱜᱳᱯᱤᱱᱟᱛᱷ ᱦᱚᱸ ᱚᱞ ᱠᱟᱛᱮ ᱮᱢ ᱠᱮᱜᱼᱟ᱾ ᱛᱟᱭᱚᱢ ᱩᱱᱠᱤᱱ ᱵᱟᱱᱟ ᱦᱚᱲ ᱠᱚ ᱟᱨᱮᱥᱴ ᱠᱮᱫ ᱠᱤᱱᱟ᱾ ᱩᱱᱠᱩ ᱫᱚᱠᱚ ᱢᱮᱱ ᱫᱟᱲᱮᱭᱟᱫᱟ ᱦᱩᱱᱟᱹᱝ ᱟᱞᱮᱭᱟᱜ ᱫᱚ ᱱᱚᱝᱠᱟ ᱜᱮ ᱪᱟᱞᱟᱜᱼᱟ ᱥᱮᱫᱟᱭ ᱠᱷᱚᱱ᱾ ᱪᱮᱫᱟᱜ ᱠᱚ ᱟᱨᱮᱥᱴ ᱠᱮᱫ ᱠᱤᱱᱟ? ᱯᱷᱤᱨ ᱱᱚᱜᱼᱚᱭ 28 ᱰᱤᱥᱮᱢᱵᱚᱨ 2021, ᱡᱷᱟᱲᱜᱨᱟᱢ ᱡᱤᱞᱟᱹ ᱨᱮᱭᱟᱜ ᱜᱮ ᱜᱳᱯᱤᱵᱚᱞᱞᱚᱵᱷᱯᱩᱨ ᱛᱷᱟᱱᱟ, ᱢᱤᱫᱴᱟᱝ ᱦᱚᱲ ᱠᱚ ᱥᱟᱢᱟᱡᱤᱠ ᱵᱚᱦᱤᱥᱠᱟᱨ ᱟᱠᱟᱫᱮᱭᱟ ᱟᱹᱛᱩ ᱥᱮᱫ ᱠᱷᱚᱱ᱾ ᱩᱱᱤ ᱦᱚᱸ ᱛᱷᱟᱱᱟ ᱨᱮ ᱚᱞ ᱠᱟᱛᱮ ᱮᱢ ᱠᱮᱜᱼᱟ, ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱦᱚᱸ ᱥᱮᱸᱜᱮᱞ ᱡᱤᱞᱟᱹ ᱥᱚᱵᱷᱟᱯᱚᱛᱤ ᱥᱚᱧᱡᱚᱭ ᱦᱮᱢᱵᱨᱚᱢ ᱟᱵᱚᱭᱤᱡ ᱚᱞ ᱠᱟᱛᱮ ᱮᱢ ᱠᱮᱜᱼᱟ᱾ ᱤᱱᱟᱹᱠᱷᱟᱱ ᱰᱤᱮᱢ ᱮᱥᱯᱤ ᱠᱮ ᱚᱞ ᱟᱫᱮᱭᱟᱭ ᱟᱨ ᱵᱤᱰᱤᱳ ᱟᱨ ᱛᱷᱟᱱᱟ ᱤᱱᱪᱟᱨᱡᱽ ᱦᱚᱸ ᱛᱩᱨᱟᱹᱛ ᱱᱚᱣᱟ ᱪᱮᱛᱟᱱ ᱨᱮ ᱠᱟᱨᱣᱟᱭ ᱦᱩᱭᱩᱜ ᱢᱟ᱾ ᱛᱮᱥᱟᱨ ᱠᱟᱛᱷᱟ, ᱢᱚᱨ ᱡᱚᱝᱜᱚᱞᱯᱩᱨ ᱢᱟᱢᱞᱟ ᱨᱮᱦᱚᱸ ᱵᱤᱰᱤᱳ ᱚᱞ ᱠᱟᱛᱮ ᱮᱢ ᱠᱮᱜᱼᱟᱭ᱾ ᱢᱚᱨ ᱡᱚᱝᱜᱚᱞᱯᱩᱨ ᱨᱮᱱ ᱦᱚᱲ ᱦᱚᱸᱭ ᱚᱞᱟᱫ ᱠᱚᱣᱟ ᱟᱨ ᱮᱴᱟᱜ ᱠᱚᱦᱚᱸᱭ ᱚᱞᱟᱫ ᱠᱚᱣᱟ ᱡᱮ ᱱᱚᱣᱟ ᱢᱟᱢᱞᱟ ᱪᱮᱛᱟᱱ ᱨᱮ ᱠᱟᱹᱱᱩᱱᱤ ᱠᱟᱨᱣᱟᱭ ᱦᱩᱭᱩᱜᱼᱟ᱾ ᱟᱨ ᱢᱤᱴᱤᱝ ᱠᱚ ᱮᱦᱚᱵ ᱮᱱᱟ᱾ 4 ᱱᱚᱢᱵᱚᱨ ᱩᱫᱟᱦᱚᱨᱚᱱ, ᱡᱮ ᱵᱤᱨᱵᱷᱩᱢ ᱡᱤᱞᱟᱹ ᱨᱮᱭᱟᱜ ᱞᱚᱵᱽᱯᱩᱨ ᱵᱞᱚᱠ, 2014 ᱨᱮᱭᱟᱜ ᱜᱷᱚᱴᱱᱟ᱾ ᱢᱤᱫᱴᱟᱝ ᱠᱚᱲᱟ ᱟᱨ ᱠᱩᱲᱤ ᱠᱚ ᱥᱟᱵ ᱠᱮᱫ ᱠᱤᱱᱟ ᱟᱨ ᱠᱚ ᱢᱮᱛᱟᱫ ᱠᱤᱱᱟ, 25,000 ᱠᱟᱛᱮ ᱟᱹᱵᱤᱱ ᱯᱷᱟᱭᱤᱱ ᱮᱢ ᱵᱤᱱ᱾ ᱢᱩᱥᱚᱞᱢᱟᱱ ᱠᱚᱲᱟ ᱯᱷᱟᱭᱤᱱ ᱮ ᱮᱢ ᱠᱮᱜᱼᱟ, ᱥᱟᱱᱛᱟᱲ ᱠᱩᱲᱤ ᱵᱟᱭ ᱮᱢ ᱫᱟᱲᱮᱭᱟᱫᱟ᱾ ᱛᱟᱭᱚᱢ ᱢᱟᱹᱡᱷᱤ ᱯᱟᱨᱜᱟᱱᱟ ᱵᱮᱵᱚᱥᱛᱷᱟ ᱨᱮᱱ ᱦᱚᱲ ᱠᱚ ᱢᱮᱱ ᱠᱮᱜᱼᱟ, ᱱᱩᱭ ᱫᱚ ᱟᱹᱛᱩ ᱡᱟᱠ ᱛᱮᱵᱚ ᱨᱮᱯᱮᱭᱟ᱾ ᱨᱮᱯ ᱠᱮᱫᱮᱭᱟ ᱠᱚ᱾ ᱱᱤᱛ 13 ᱡᱚᱱ ᱚᱱᱟ ᱟᱹᱛᱩ ᱨᱮᱱ ᱟᱡᱤᱵᱚᱱ ᱠᱟᱨᱟᱵᱟᱥ ᱨᱮ ᱢᱮᱱᱟᱜ ᱠᱚᱣᱟ᱾ ᱟᱨ ᱩᱱᱤ ᱢᱚᱦᱤᱞᱟ ᱱᱚᱜᱼᱚᱭ 2021 ᱨᱮᱭᱟᱜ ᱡᱩᱞᱟᱭ ᱢᱟᱹᱦᱱᱟᱹ ᱨᱮ ᱟᱛᱢ ᱦᱚᱛᱭᱟ ᱠᱮᱜᱼᱟ᱾ ᱛᱚ ᱢᱟᱹᱡᱷᱤ ᱯᱟᱨᱜᱟᱱᱟ ᱵᱮᱵᱚᱥᱛᱷᱟ ᱨᱮ ᱜᱮ ᱦᱩᱱᱟᱹᱝ ᱪᱟᱞᱟᱜᱼᱟ ᱥᱚᱨᱠᱟᱨ, ᱚᱱᱟᱜᱮ ᱵᱟᱛᱟᱣᱟ᱾ ᱤᱱᱟᱹᱠᱷᱟᱱ ᱪᱮᱫᱟᱜ ᱮ ᱡᱮᱞ ᱠᱚᱣᱟ? ᱪᱮᱫᱟᱜ ᱛᱷᱟᱱᱟ ᱨᱮ ᱟᱨᱮᱥᱴ ᱠᱚᱣᱟᱭ? ᱪᱮᱫᱟᱜ ᱮ ᱱᱳᱴᱤᱥ ᱠᱚᱣᱟ? ᱢᱚᱨ ᱡᱚᱝᱜᱚᱞᱯᱩᱨ ᱢᱟᱢᱞᱟ ᱨᱮᱦᱚᱸ ᱪᱮᱫᱟᱜ ᱵᱤᱰᱤᱳ ᱚᱞ ᱠᱟᱛᱮ ᱱᱳᱴᱤᱥ ᱮ ᱮᱢ ᱠᱮᱜᱼᱟ, ᱱᱚᱣᱟ ᱪᱮᱛᱟᱱ ᱨᱮ ᱜᱟᱞᱢᱟᱨᱟᱣ ᱦᱩᱭᱩᱜᱼᱟ, ᱱᱚᱣᱟ ᱥᱚᱢᱟᱫᱷᱟᱱ ᱛᱮ ᱦᱩᱭᱩᱜᱼᱟ᱾ ᱤᱱᱟᱹ ᱛᱟᱭᱚᱢ ᱱᱮᱥᱱᱟᱞ ᱦᱤᱭᱩᱢᱟᱱ ᱨᱟᱭᱤᱴᱥ ᱠᱚᱢᱤᱥᱚᱱ ᱫᱚ, ᱩᱱᱤ ᱫᱚ ᱥᱩᱯᱨᱤᱢ ᱠᱳᱨᱴ ᱠᱟᱱᱟᱭ, ᱩᱱᱤ ᱴᱷᱮᱱ ᱚᱞ ᱠᱟᱛᱮ ᱵᱚ ᱵᱷᱮᱡᱟ ᱠᱟᱫᱟ, ᱱᱚᱣᱟ ᱟᱹᱛᱩ ᱨᱮ 100 ᱯᱚᱨᱤᱵᱟᱨ ᱥᱟᱞᱟᱜ ᱱᱚᱝᱠᱟ ᱱᱚᱝᱠᱟ ᱦᱩᱭᱩᱜ ᱠᱟᱱᱟ, ᱱᱩᱠᱩ ᱱᱮᱭᱟᱭ ᱠᱚ ᱧᱟᱢ ᱢᱟ᱾ ᱤᱱᱟᱹᱠᱷᱟᱱ ᱩᱱᱤ ᱚᱱᱟᱭ ᱡᱟᱸᱪ ᱠᱮᱜᱼᱟ ᱟᱨ ᱠᱮᱥ ᱮ ᱵᱮᱱᱟᱣ ᱠᱮᱜᱼᱟ, ᱟᱨ ᱠᱮᱥ ᱵᱮᱱᱟᱣ ᱠᱟᱛᱮ ᱳᱭᱮᱥᱴ ᱵᱮᱝᱜᱚᱞ ᱥᱚᱨᱠᱟᱨ ᱮᱠᱥᱚᱱ ᱨᱤᱯᱳᱨᱴ, ᱴᱮᱠᱮᱱ ᱨᱤᱯᱳᱨᱴ ᱮ ᱠᱚᱭᱮᱫ ᱠᱚᱣᱟ᱾ ᱛᱚ ᱟᱵᱚᱣᱟᱜ ᱥᱚᱢᱟᱡᱽ ᱨᱮ ᱡᱩᱫᱤ ᱚᱱᱠᱟ ᱢᱮᱱᱟᱜᱼᱟ, ᱤᱱᱟᱹᱠᱷᱟᱱ ᱠᱩᱞᱤ, ᱩᱱᱤ ᱦᱚᱸ ᱢᱮᱛᱟᱭ ᱫᱚᱨᱠᱟᱨ, ᱪᱮᱫᱟᱜ ᱮᱢ ᱠᱟᱨᱣᱟᱭᱮᱜᱼᱟ? ᱟᱫᱚ ᱤᱧᱟᱹᱜ ᱢᱮᱱ ᱨᱮᱭᱟᱜ ᱡᱮ ᱵᱷᱟᱨᱚᱛ ᱫᱤᱥᱚᱢ ᱨᱮᱫᱚ ᱥᱚᱝᱵᱤᱫᱷᱟᱱ ᱟᱹᱭᱤᱱ ᱠᱷᱚᱱ ᱪᱤᱞᱤ ᱦᱚᱸ ᱵᱟᱝ ᱠᱚ ᱢᱟᱨᱟᱝᱟ᱾ ᱟᱨ ᱢᱟᱱᱚ ᱚᱫᱷᱤᱠᱟᱨ, ᱥᱚᱝᱵᱤᱫᱷᱟᱱ ᱚᱫᱷᱤᱠᱟᱨ, ᱠᱟᱹᱱᱩᱱ ᱚᱫᱷᱤᱠᱟᱨ ᱢᱮᱱᱛᱮ ᱡᱤᱱᱤᱥ ᱢᱮᱱᱟᱜᱼᱟ᱾ ᱟᱫᱚ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱫᱚ ᱱᱚᱣᱟ ᱠᱚ ᱵᱟᱝ ᱠᱚ ᱵᱟᱰᱟᱭᱟ, ᱟᱹᱰᱤ ᱜᱟᱱ ᱦᱚᱲ ᱵᱟᱝ ᱠᱚ ᱵᱩᱡᱷᱟᱹᱣᱟ᱾ ᱟᱨ ᱩᱱᱠᱩ ᱛᱟᱞᱟᱨᱮ ᱢᱤᱫᱴᱟᱝ ᱪᱟᱨᱪᱟ ᱪᱟᱞᱟᱜ, ᱟᱹᱰᱤ ᱫᱷᱟᱣ ᱤᱧ ᱢᱮᱱ ᱟᱠᱟᱫ ᱯᱮᱭᱟ, ᱪᱮᱫ ᱠᱚ ᱪᱟᱨᱪᱟᱭᱟ? ᱟᱞᱮᱭᱟᱜ ᱫᱚ ᱠᱟᱥᱴᱟᱢᱟᱨᱤ ᱞᱚ ᱢᱮᱱᱟᱜᱼᱟ᱾ ᱛᱚ ᱠᱟᱥᱴᱟᱢᱟᱨᱤ ᱞᱚ ᱢᱮᱱᱛᱮ ᱪᱮᱫ ᱦᱚᱸ ᱡᱤᱱᱤᱥ ᱵᱟᱹᱱᱩᱜ, ᱠᱟᱥᱴᱟᱢ ᱢᱮᱱᱟᱜᱼᱟ᱾ ᱵᱮᱥ ᱠᱟᱥᱴᱟᱢ, ᱵᱟᱹᱲᱤᱡ ᱠᱟᱥᱴᱟᱢ᱾ ᱠᱟᱥᱴᱟᱢ ᱢᱟᱱᱮ ᱫᱚ ᱯᱚᱨᱚᱢᱯᱚᱨᱟ᱾ ᱛᱤᱱᱟᱹᱜ ᱜᱟᱱ ᱵᱮᱥ ᱯᱚᱨᱚᱢᱯᱚᱨᱟ ᱦᱚᱸ ᱢᱮᱱᱟᱜᱼᱟ, ᱛᱤᱱᱟᱹᱜ ᱜᱟᱱ ᱵᱟᱹᱲᱤᱡ ᱯᱚᱨᱚᱢᱯᱚᱨᱟ ᱦᱚᱸ᱾ ᱟᱨ ᱱᱚᱣᱟ ᱯᱚᱨᱚᱢᱯᱚᱨᱟ ᱠᱚᱫᱚ ᱠᱟᱹᱱᱩᱱ ᱫᱚ ᱵᱟᱝ ᱠᱟᱱᱟ, ᱱᱚᱣᱟ ᱫᱚ ᱯᱚᱨᱚᱢᱯᱚᱨᱟ ᱠᱟᱱᱟ᱾ ᱟᱨ ᱡᱩᱫᱤ ᱡᱟᱦᱟᱸ ᱯᱚᱨᱚᱢᱯᱚᱨᱟ ᱜᱮ ᱵᱷᱟᱨᱚᱛ ᱨᱮᱭᱟᱜ ᱥᱚᱝᱵᱤᱫᱷᱟᱱ ᱨᱮᱭᱟᱜ ᱢᱳᱣᱞᱤᱠ ᱚᱫᱷᱤᱠᱟᱨ ᱪᱮ ᱯᱷᱟᱱᱰᱟᱢᱮᱱᱴᱟᱞ ᱨᱟᱭᱤᱴᱥ ᱠᱷᱤᱞᱟᱯ ᱨᱮ ᱛᱤᱸᱜᱩᱱᱟᱭ, ᱨᱚᱲᱟᱭ, ᱠᱟᱹᱢᱤᱭᱟᱭ, ᱚᱱᱟ ᱫᱚ ᱵᱟᱭ ᱪᱟᱞᱟᱜᱼᱟ᱾ ᱢᱩᱥᱚᱞᱢᱟᱱ ᱠᱚᱣᱟᱜ ᱛᱤᱱ ᱛᱟᱞᱟᱠ, ᱥᱩᱯᱨᱤᱢ ᱠᱳᱨᱴ ᱮ ᱢᱮᱱ ᱠᱮᱜᱼᱟ ᱱᱚᱣᱟ ᱵᱟᱭ ᱪᱟᱞᱟᱜᱼᱟ᱾ ᱢᱩᱥᱚᱞᱢᱟᱱ ᱠᱚ ᱢᱮᱱ ᱠᱮᱜᱼᱟ ᱱᱚᱣᱟ ᱫᱚ ᱟᱞᱮᱭᱟᱜ ᱫᱚ ᱫᱷᱚᱨᱚᱢ ᱦᱚᱸ ᱠᱟᱱᱟ, ᱠᱟᱹᱱᱩᱱ ᱦᱚᱸ ᱠᱟᱱᱟ, ᱥᱟᱨᱤᱭᱟᱛ ᱠᱟᱹᱱᱩᱱ᱾ ᱥᱩᱯᱨᱤᱢ ᱠᱳᱨᱴ ᱮ ᱢᱮᱱ ᱠᱮᱜᱼᱟ ᱟᱯᱮᱭᱟᱜ ᱫᱷᱚᱨᱚᱢ ᱦᱚᱸ ᱵᱟᱭ ᱪᱟᱞᱟᱜᱼᱟ, ᱥᱟᱨᱤᱭᱟᱛ ᱠᱟᱹᱱᱩᱱ ᱦᱚᱸ ᱵᱟᱭ ᱪᱟᱞᱟᱜᱼᱟ, ᱥᱚᱝᱵᱤᱫᱷᱟᱱ ᱪᱟᱞᱟᱜᱼᱟ᱾ ᱟᱨ ᱥᱚᱝᱵᱤᱫᱷᱟᱱ ᱫᱚ ᱠᱚᱲᱟ ᱟᱨ ᱠᱩᱲᱤ ᱠᱤᱱ ᱵᱟᱨᱟᱵᱟᱨ ᱜᱮᱭᱟ᱾ ᱟᱨ ᱡᱟᱦᱟᱸᱭ ᱜᱮ ᱯᱮ ᱫᱷᱟᱣ ᱛᱟᱞᱟᱠ, ᱛᱟᱞᱟᱠ, ᱛᱟᱞᱟᱠ ᱢᱮᱱ ᱠᱟᱛᱮᱢ ᱞᱟᱜᱟᱭᱮᱭᱟ, ᱚᱱᱟ ᱫᱚ ᱵᱤᱞᱠᱩᱞ ᱩᱱᱤᱭᱟᱜ ᱚᱫᱷᱤᱠᱟᱨ ᱪᱮᱛᱟᱱ ᱨᱮ, ᱡᱤᱱᱮ ᱠᱟ ᱚᱫᱷᱤᱠᱟᱨ ᱠᱚ ᱢᱮᱱᱟ ᱦᱤᱱᱫᱤ ᱛᱮ, ᱚᱱᱟ ᱦᱚᱸ ᱢᱟᱨᱭᱟᱫᱟ ᱠᱮ ᱥᱟᱛ ᱡᱤᱱᱮ ᱠᱟ ᱚᱫᱷᱤᱠᱟᱨ, right to life with dignity᱾ ᱛᱚ ᱥᱩᱯᱨᱤᱢ ᱠᱳᱨᱴ ᱩᱱᱤ ᱠᱷᱟᱨᱤᱡ ᱠᱮᱫ ᱠᱚᱣᱟᱭ᱾ ᱯᱷᱤᱨ ᱠᱮᱨᱟᱞ ᱨᱮᱭᱟᱜ ᱥᱟᱵᱨᱤᱢᱟᱞᱟ ᱢᱚᱱᱫᱤᱨ ᱨᱮ ᱠᱩᱲᱤ ᱠᱚ ᱵᱟᱠᱚ ᱵᱚᱞᱚ ᱦᱚᱪᱚ ᱟᱠᱚ ᱛᱟᱦᱮᱸᱫ᱾ ᱥᱩᱯᱨᱤᱢ ᱠᱳᱨᱴ ᱮ ᱢᱮᱱ ᱠᱮᱜᱼᱟ ᱠᱩᱲᱤ ᱠᱚᱲᱟ ᱡᱮᱛᱮ ᱠᱚ ᱵᱚᱞᱚᱱᱟ᱾ ᱟᱫᱚ ᱢᱚᱱᱫᱤᱨ ᱣᱟᱞᱟ ᱠᱚ ᱢᱮᱱᱟ, ᱟᱞᱮᱭᱟᱜ ᱢᱟ ᱛᱤᱱᱟᱹᱜ ᱥᱚ ᱥᱟᱞ ᱠᱷᱚᱡ ᱱᱚᱝᱠᱟ ᱜᱮ ᱱᱚᱰᱮᱱᱟᱜ ᱱᱤᱭᱚᱢ ᱢᱮᱱᱟᱜᱼᱟ, ᱚᱱᱟ ᱱᱤᱭᱚᱢ ᱠᱚ ᱵᱟᱭ ᱪᱟᱞᱟᱜᱼᱟ, ᱱᱤᱛ ᱫᱚ ᱥᱚᱝᱵᱤᱫᱷᱟᱱᱟᱜ ᱱᱤᱭᱚᱢ ᱪᱟᱞᱟᱜᱼᱟ᱾ ᱟᱫᱚ ᱤᱧᱟᱹᱜ ᱱᱚᱣᱟ ᱠᱚ ᱠᱟᱛᱷᱟ ᱟᱯᱮ ᱞᱟᱹᱭ ᱠᱟᱛᱮ ᱫᱚ ᱱᱚᱣᱟ ᱵᱩᱡᱷᱟᱹᱣ ᱥᱟᱱᱟᱧ ᱠᱟᱱᱟ, ᱟᱯᱮ ᱠᱚ ᱛᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱠᱟᱹᱴᱤᱡ ᱵᱚᱦᱚᱜ ᱠᱚ ᱞᱟᱥᱮᱨ ᱧᱚᱜ ᱯᱮ, ᱢᱮᱫ ᱠᱚ ᱢᱟᱨᱥᱟᱞ ᱢᱟᱨᱟᱝ ᱧᱚᱜ ᱯᱮ, ᱫᱨᱤᱥᱴᱤᱠᱳᱱ ᱰᱮᱵᱷᱞᱚᱯ ᱯᱮ, ᱮᱠᱡᱟᱢᱯᱚᱞ ᱠᱚ ᱧᱟᱢ ᱯᱮ, ᱟᱨ ᱮᱠᱫᱚᱢ ᱛᱟᱨᱠᱤᱠ ᱥᱟᱴᱷᱤᱠ ᱠᱟᱛᱷᱟ ᱡᱚᱵᱟᱵ ᱟᱠᱟᱨ ᱛᱮ ᱮᱢ ᱯᱮ᱾ ᱱᱮᱭᱟᱜ ᱨᱮᱭᱟᱜ ᱦᱚᱸ ᱵᱟᱝ ᱠᱟᱱᱟ, ᱜᱷᱟᱵᱲᱟᱜ ᱨᱮᱭᱟᱜ ᱦᱚᱸ ᱵᱟᱝ ᱠᱟᱱᱟ᱾ ᱵᱷᱟᱨᱚᱛ ᱫᱤᱥᱚᱢ ᱫᱚ ᱥᱚᱝᱵᱤᱫᱷᱟᱱ ᱠᱟᱹᱱᱩᱱ ᱛᱮᱜᱮ ᱪᱟᱞᱟᱜᱼᱟ᱾ ᱟᱨ ᱛᱮᱦᱮᱧ ᱟᱹᱰᱤᱜᱟᱱ ᱠᱷᱚᱵᱚᱨ ᱠᱟᱜᱚᱡᱽ ᱨᱮ, ᱡᱟᱢᱥᱮᱫᱽᱯᱩᱨ ᱫᱷᱟᱨᱟᱯᱟᱹᱥᱤ ᱫᱤᱞᱞᱤ ᱨᱮᱭᱟᱜ ᱠᱷᱚᱵᱚᱨ ᱠᱟᱜᱚᱡᱽ ᱠᱚᱨᱮ ᱦᱚᱸ ᱪᱷᱟᱯᱟᱭᱮᱱᱟ ᱡᱮ ᱟᱹᱫᱤᱵᱟᱹᱥᱤ ᱥᱣᱟᱥᱟᱥᱚᱱ ᱧᱩᱛᱩᱢ ᱛᱮ ᱪᱟᱞᱟᱜ ᱠᱟᱱᱟ ᱥᱣᱟᱥᱚᱥᱚᱱ᱾ स्वशासन के नाम पे आदिवासी समाज में चालू है स्वशोषण। ᱥᱟᱞᱠᱷᱟᱱ ᱢᱩᱨᱢᱩ᱾ ᱟᱫᱚ ᱱᱚᱣᱟ ᱠᱚᱢᱟ ᱵᱟᱯᱮ ᱯᱟᱲᱦᱟᱣᱟ ᱛᱚ ᱟᱯᱮ ᱛᱟᱵᱚ ᱟᱹᱰᱤᱜᱟᱱ ᱱᱮᱛᱟ, ᱚᱱᱟᱛᱮ ᱱᱚᱣᱟ ᱠᱚᱫᱚ ᱪᱟᱨᱪᱟ ᱜᱮ ᱵᱟᱯᱮ ᱪᱟᱨᱪᱟᱭᱟ ᱪᱮᱫᱚᱜ ᱞᱟᱹᱜᱤᱫ᱾ ᱡᱟᱢᱥᱮᱫᱽᱯᱩᱨ ᱨᱮ ᱱᱚᱣᱟ ᱡᱩᱢ ᱨᱮ ᱟᱹᱰᱤᱜᱟᱱ ᱦᱚᱲ ᱢᱮᱱᱟᱜ ᱠᱚᱣᱟ, ᱯᱟᱲᱦᱟᱣ ᱜᱮ ᱵᱟᱠᱚ ᱯᱟᱲᱦᱟᱣᱟ᱾ ᱟᱨ ᱯᱟᱲᱦᱟᱣ ᱠᱟᱛᱮ ᱚᱱᱟ ᱨᱮᱭᱟᱜ ᱢᱟᱱᱮ, ᱚᱱᱟ ᱨᱮᱭᱟᱜ ᱪᱟᱨᱪᱟ, ᱚᱱᱟ ᱪᱮᱛᱟᱱ ᱨᱮ ᱜᱟᱞᱚᱪ, ᱚᱱᱟ ᱦᱚᱸ ᱵᱟᱵᱚ ᱪᱮᱫ ᱟᱠᱟᱫ᱾ ᱚᱱᱟ ᱯᱮ ᱜᱟᱞᱚᱪᱟ ᱛᱚᱵᱮ ᱛᱚᱯᱮ ᱪᱮᱫᱟ᱾ ᱛᱚ ᱴᱷᱤᱠ ᱜᱮᱭᱟ, ᱢᱟ ᱱᱤᱭᱟᱹ ᱠᱚ ᱛᱤᱱᱟᱹᱜ ᱜᱟᱱ ᱠᱟᱛᱷᱟᱧ ᱞᱟᱹᱭᱟᱫ ᱯᱮᱭᱟ ᱱᱚᱣᱟ ᱢᱮᱱᱛᱮ᱾ ᱟᱨ ᱱᱚᱣᱟ ᱵᱷᱤᱰᱤᱭᱳ ᱡᱟᱦᱟᱸ ᱫᱷᱚᱱᱮᱥᱣᱚᱨ ᱦᱟᱸᱥᱫᱟ, ᱟᱵᱚᱭᱤᱡ ᱥᱮᱸᱜᱮᱞ ᱯᱚᱱᱚᱛ ᱯᱟᱨᱜᱟᱱᱟ ᱳᱭᱮᱥᱴ ᱵᱮᱝᱜᱚᱞ, ᱩᱱᱤ ᱪᱮᱦᱨᱟ ᱯᱚᱭᱮᱱᱴ ᱠᱚᱭ ᱨᱟᱠᱟᱵ ᱟᱠᱟᱫ ᱡᱮ ᱟᱯᱮ ᱢᱟᱹᱡᱷᱤ ᱯᱟᱨᱜᱟᱱᱟ ᱨᱤᱱ ᱟᱹᱭᱩᱨᱤᱭᱟᱹ ᱠᱚᱫᱚ ᱚᱠᱚᱭ ᱯᱟᱣᱟᱨ ᱮᱢ ᱟᱠᱟᱫ ᱯᱮᱭᱟ ᱦᱚᱲ ᱠᱚ ᱥᱟᱢᱟᱡᱤᱠ ᱵᱚᱦᱤଷ୍ᱠᱟᱨ ᱨᱮᱭᱟᱜ? ᱟᱨ ᱯᱟᱣᱟᱨ ᱢᱮᱱᱟᱜ ᱠᱷᱟᱱ ᱫᱮᱠᱷᱟᱣ ᱯᱮ ᱥᱚᱨᱠᱟᱨᱤ ᱡᱟᱦᱟᱱᱟᱜ ᱱᱚᱝᱠᱟᱱᱟᱜ ᱠᱟᱹᱢᱤ ᱨᱮᱭᱟᱜ ᱯᱟᱣᱟᱨ ᱠᱟᱜᱚᱡᱽ ᱠᱚ, ᱚᱫᱷᱤᱠᱟᱨ ᱯᱚᱛᱨᱚ ᱠᱚ ᱛᱟᱯᱮ᱾ ᱟᱨ ᱟᱯᱮ ᱫᱚ ᱪᱮᱫ ᱥᱚᱝᱵᱤᱫᱷᱟᱱ ᱟᱹᱭᱤᱱ ᱠᱷᱚᱡ ᱯᱮ ᱢᱟᱨᱟᱝ ᱜᱮᱭᱟ? ᱟᱫᱚ ᱚᱱᱟ ᱨᱮᱭᱟᱜ ᱛᱚ ᱡᱚᱵᱟᱵ ᱱᱩᱠᱩ ᱮᱢ ᱫᱚᱨᱠᱟᱨ᱾ ᱡᱮᱭᱥᱮ ᱤᱧᱤᱧ ᱠᱮᱥ ᱟᱠᱟᱫ ᱠᱚᱣᱟ 10 ᱠᱟᱨᱳᱲ ᱴᱟᱠᱟ ᱨᱮᱭᱟᱜ, ᱟᱫᱚ ᱚᱸᱰᱮ ᱦᱚᱸ ᱚᱞ ᱠᱟᱛᱮ ᱠᱚ ᱮᱢ ᱟᱠᱟᱫᱼᱟ ᱱᱩᱠᱩ ᱯᱩᱱ ᱦᱚᱲ, ᱡᱟᱦᱟᱸᱭ ᱱᱟᱦᱟᱜ ᱤᱧ ᱥᱮᱫ ᱠᱷᱚᱡ ᱫᱚ ᱟᱯᱨᱟᱫᱷᱤ ᱞᱮᱠᱟ ᱚᱸᱰᱮᱧ ᱠᱮᱥ ᱟᱠᱟᱫ ᱠᱚᱣᱟ᱾ ᱵᱟᱝᱟ, ᱟᱞᱮᱭᱟᱜ ᱫᱚ ᱠᱟᱥᱴᱟᱢᱟᱨᱤ ᱞᱚ ᱢᱮᱱᱟᱜᱼᱟ᱾ ᱟᱫᱚ ᱤᱧᱤᱡ ᱩᱠᱤᱞᱤᱧ ᱢᱮᱛᱟᱭ ᱠᱟᱱᱟ, ᱚᱞ ᱠᱟᱛᱮ ᱮᱢᱟ ᱠᱚᱢᱮ, ᱡᱮ ᱫᱟᱥᱮ ᱡᱟᱢᱟᱭ ᱯᱮ, ᱟᱯᱮᱭᱟᱜ ᱠᱟᱥᱴᱚᱢᱟᱨᱤ ᱞᱚ ᱠᱤᱛᱟᱹᱵ ᱢᱮᱱᱟᱜᱼᱟ ᱪᱮ ᱯᱩᱛᱷᱤ ᱢᱮᱱᱟᱜᱼᱟ ᱪᱮ ᱪᱮᱫ ᱢᱮᱱᱟᱜᱼᱟ᱾ ᱟᱫᱚ ᱛᱟᱦᱮᱱᱟ ᱛᱚᱵᱮ ᱛᱚᱠᱚ ᱡᱟᱣᱨᱟ ᱫᱟᱲᱮᱭᱟᱜᱼᱟ᱾ ᱟᱨ ᱡᱟᱦᱟᱱᱟᱜ ᱜᱮᱢ ᱚᱞ ᱠᱟᱛᱮ ᱮᱢ ᱠᱷᱟᱱ ᱠᱳᱨᱴ ᱫᱚ ᱵᱟᱭ ᱦᱟᱛᱟᱣᱟ ᱥᱮ᱾ ᱠᱳᱨᱴ ᱮ ᱢᱮᱱᱟ, ᱱᱚᱣᱟ ᱫᱚ ᱚᱠᱚᱭ ᱚᱛᱷᱚᱨᱤᱴᱤ ᱯᱟᱥ ᱟᱠᱟᱫᱼᱟ ᱟᱯᱮᱭᱟᱜ ᱱᱚᱣᱟ ᱠᱟᱥᱴᱚᱢᱟᱨᱤ ᱞᱚ? ᱛᱤᱥᱮ ᱯᱟᱥ ᱟᱠᱟᱫ? ᱚᱠᱚᱭ ᱠᱚ ᱫᱩᱲᱩᱵ ᱠᱟᱛᱮ ᱯᱮ ᱵᱮᱱᱟᱣ ᱟᱠᱟᱫ? ᱟᱨ ᱚᱠᱟ ᱠᱟᱹᱱᱩᱱ ᱟᱨ ᱚᱠᱟ ᱵᱮᱵᱚᱥᱛᱷᱟ ᱪᱮᱛᱟᱱ ᱨᱮ ᱱᱚᱣᱟ ᱯᱮ ᱵᱮᱱᱟᱣ ᱟᱠᱟᱫ? ᱪᱮᱫ ᱞᱟᱹᱜᱤᱫ ᱯᱮ ᱵᱮᱱᱟᱣ ᱟᱠᱟᱫ? ᱦᱚᱲ ᱠᱚ ᱱᱮᱭᱟᱭ ᱮᱢᱚᱜ ᱞᱟᱹᱜᱤᱫ ᱪᱮ ᱚᱱᱱᱭᱟᱭ ᱮᱢᱚᱜ ᱞᱟᱹᱜᱤᱫ? ᱰᱟᱸᱰᱚᱢ ᱞᱟᱹᱜᱤᱫ ᱪᱮ ᱰᱟᱹᱱ ᱯᱟᱱᱛᱮ ᱞᱟᱹᱜᱤᱫ, ᱪᱮ ᱵᱟᱨᱚᱱ ᱞᱟᱹᱜᱤᱫ, ᱵᱟᱲ ᱞᱟᱹᱜᱤᱫ, ᱟᱹᱰᱤ ᱞᱮᱠᱟᱱ ᱠᱟᱛᱷᱟ ᱢᱮᱱᱟᱜᱼᱟ ᱛᱚ᱾ ᱟᱫᱚ ᱵᱟᱠᱚ ᱮᱢ ᱫᱟᱲᱮᱭᱟᱜᱼᱟ ᱥᱮ᱾ ᱟᱫᱚ ᱤᱧᱟᱹᱜ ᱢᱮᱱ ᱨᱮᱭᱟᱜ, ᱟᱵᱚ ᱴᱷᱮᱱ ᱱᱤᱛ ᱟᱹᱰᱤᱜᱟᱱ ᱟᱫᱷᱟᱨ ᱢᱮᱱᱟᱜᱼᱟ, ᱥᱚᱝᱵᱤᱫᱷᱟᱱ, ᱠᱟᱹᱱᱩᱱ, ᱢᱟᱱᱚᱵ ᱚᱫᱷᱤᱠᱟᱨ ᱨᱮᱭᱟᱜ ᱥᱟᱯᱳᱨᱴ ᱢᱮᱱᱟᱜᱼᱟ᱾ ᱟᱨ ᱚᱱᱟᱛᱮ ᱢᱤᱫ ᱞᱮᱠᱟ ᱫᱚ ᱟᱵᱚ ᱥᱟᱞᱟᱜ ᱫᱚ ᱱᱤᱛ ᱯᱩᱨᱟᱹ ᱵᱷᱟᱨᱚᱛ ᱪᱮ ᱚᱠᱟ ᱠᱚᱨᱮ ᱢᱟᱹᱡᱷᱤ ᱯᱟᱨᱜᱟᱱᱟ ᱢᱮᱱᱟᱜ ᱠᱚᱣᱟ, ᱪᱤᱞᱤ ᱠᱚ, ᱢᱟᱦᱟᱞ ᱠᱚ, ᱮᱢᱟᱱ ᱛᱮᱱ, ᱪᱤᱞᱤ ᱦᱚᱸ ᱵᱟᱠᱚ ᱫᱟᱲᱮᱭᱟᱜᱼᱟ᱾ ᱩᱱᱠᱩ ᱫᱚ ᱫᱟᱲᱮ ᱞᱟᱹᱜᱤᱫ ᱥᱚᱝᱵᱤᱫᱷᱟᱱ ᱟᱹᱭᱤᱱ ᱯᱟᱹᱰᱩ ᱦᱩᱭᱩᱜᱼᱟ ᱥᱮ? ᱫᱚ ᱥᱚᱝᱵᱤᱫᱷᱟᱱ ᱟᱹᱭᱤᱱ ᱫᱚ ᱪᱮᱫ ᱞᱮᱠᱟᱨᱮᱢ ᱯᱟᱹᱰᱩ? ᱵᱷᱟᱨᱚᱛ ᱨᱮ ᱢᱩᱥᱚᱞᱢᱟᱱ 30 ᱠᱟᱨᱳᱲ ᱜᱟᱱ ᱢᱮᱱᱟᱜ ᱠᱚᱣᱟ, ᱩᱱᱠᱩᱣᱟᱜ ᱫᱷᱚᱨᱚᱢ ᱦᱚᱸ ᱢᱟᱱᱚᱛ ᱢᱮᱱᱟᱜᱼᱟ, ᱩᱱᱠᱩᱣᱟᱜ ᱡᱮᱛᱮᱭᱟᱜ ᱢᱟᱱᱚᱛ ᱢᱮᱱᱟᱜᱼᱟ᱾ ᱩᱱᱠᱩ ᱫᱚ ᱥᱩᱯᱨᱤᱢ ᱠᱳᱨᱴ ᱮ ᱨᱤᱡᱮᱠᱴ ᱠᱟᱫ ᱠᱚᱣᱟ᱾ ᱦᱤᱱᱫᱩ ᱫᱷᱚᱨᱚᱢ ᱢᱮᱱᱟᱜ ᱠᱚᱣᱟ, ᱨᱟᱢ ᱢᱚᱱᱫᱤᱨ ᱠᱚ ᱵᱮᱱᱟᱣ, ᱪᱮᱫ ᱠᱚᱠᱚ ᱪᱮᱠᱟᱭᱮᱫᱼᱟ, ᱩᱱᱠᱩᱭ ᱨᱤᱡᱮᱠᱴ ᱠᱮᱫ ᱠᱚᱣᱟ ᱥᱩᱯᱨᱤᱢ ᱠᱳᱨᱴ᱾ ᱟᱨ ᱱᱩᱠᱩ ᱵᱩᱞ ᱵᱷᱩᱛᱟᱹᱲ ᱢᱟᱹᱡᱷᱤ ᱯᱟᱨᱜᱟᱱᱟ, ᱱᱩᱠᱩ ᱫᱚ ᱪᱮᱫ ᱠᱚ ᱪᱮᱠᱟ ᱫᱟᱲᱮᱭᱟᱜᱼᱟ? ᱟᱫᱚ ᱱᱚᱣᱟ ᱡᱩᱢ ᱨᱮᱦᱚᱸ ᱟᱯᱮ ᱧᱮᱞ ᱯᱮᱭᱟ, ᱟᱹᱰᱤᱜᱟᱱ ᱛᱟᱵᱚ ᱞᱤᱰᱟᱨᱥ ᱠᱚᱣᱟᱜ ᱦᱚᱸ ᱵᱚᱦᱚᱜ ᱫᱚ ᱵᱟᱭ ᱞᱟᱥᱮᱨᱚᱜ ᱠᱟᱱᱟ᱾ ᱵᱟᱯᱮ ᱯᱟᱲᱦᱟᱣᱟ ᱛᱚ᱾ ᱟᱨ ᱤᱧ ᱡᱟᱦᱟᱸ ᱦᱤᱭᱩᱢᱮᱱ ᱨᱟᱭᱤᱴᱥ ᱠᱚᱢᱤᱥᱚᱱ ᱚᱞ ᱠᱟᱛᱮᱧ ᱮᱢ ᱟᱠᱟᱫ ᱯᱮᱭᱟ, ᱚᱱᱟ ᱵᱟᱨᱭᱟ PDF ᱟᱯᱮᱧ ᱵᱷᱮᱡᱟ ᱟᱠᱟᱫ ᱯᱮᱭᱟ, ᱚᱱᱟ ᱫᱚ ᱯᱩᱨᱟᱹ ᱯᱟᱲᱦᱟᱣ ᱫᱚᱨᱠᱟᱨ ᱥᱮ᱾ ᱟᱫᱚ ᱟᱯᱮ ᱠᱚ ᱛᱟᱞᱟ ᱨᱮᱦᱚᱸᱧ ᱧᱮᱞᱮᱜᱼᱟ, ᱚᱠᱚᱭ ᱮᱠ ᱠᱮᱞᱟᱥ, ᱫᱩ ᱠᱮᱞᱟᱥ, ᱯᱟᱸᱪ ᱠᱮᱞᱟᱥ ᱚᱱᱠᱟ ᱯᱮ ᱛᱟᱦᱮᱱᱟ, ᱚᱱᱠᱟ ᱫᱚ ᱵᱟᱭ ᱜᱟᱱᱚᱜᱼᱟ᱾ ᱚᱱᱟ ᱠᱚ ᱛᱷᱚᱲᱟ ᱯᱮ ᱯᱟᱲᱦᱟᱣᱟ ᱥᱮ, ᱤᱱᱟᱹᱠᱷᱟᱱ ᱜᱮᱭᱟᱱ ᱛᱷᱚᱲᱟ ᱵᱟᱲᱦᱟᱜᱼᱟ, ᱵᱚᱦᱚᱜ ᱞᱟᱥᱮᱨᱚᱜᱼᱟ, ᱟᱨ ᱵᱮᱥ ᱥᱟᱺᱦᱤᱡ ᱩᱛᱛᱚᱨ ᱯᱮ ᱮᱢ ᱫᱟᱲᱮᱭᱟᱠᱚᱣᱟ᱾ ᱟᱨ ᱚᱱᱟᱛᱮ ᱥᱚᱢᱟᱡᱟᱜ ᱵᱷᱟᱹᱞᱟᱹᱭ ᱦᱩᱭᱩᱜᱼᱟ᱾ ᱟᱨ ᱱᱚᱣᱟ ᱵᱷᱤᱰᱤᱭᱳ ᱟᱵᱚ ᱵᱚ ᱜᱟᱞᱢᱟᱨᱟᱣ ᱟᱠᱟᱫ, ᱵᱟᱝᱞᱟ ᱛᱮᱦᱚᱸ ᱵᱮᱱᱟᱜ ᱢᱟ᱾ ᱤᱧ ᱢᱟᱧ ᱢᱮᱱᱟ ᱦᱤᱱᱫᱤ ᱛᱮᱦᱚᱸ ᱢᱤᱫᱴᱟᱝ ᱵᱮᱱᱟᱜ ᱫᱚᱨᱠᱟᱨ, ᱩᱲᱤᱭᱟ ᱛᱮᱦᱚᱸ ᱢᱤᱫᱴᱟᱝ ᱵᱮᱱᱟᱜ ᱫᱚᱨᱠᱟᱨ, ᱟᱥᱟᱢᱤᱡ ᱛᱮᱦᱚᱸ ᱢᱤᱫᱴᱟᱝ ᱵᱮᱱᱟᱜ ᱫᱚᱨᱠᱟᱨ᱾ ᱱᱚᱣᱟ ᱵᱤᱥᱚᱭ ᱟᱨ ᱱᱚᱣᱟ ᱥᱟᱵᱡᱮᱠᱴ ᱨᱮᱜᱮ ᱱᱩᱠᱩ ᱯᱩᱨᱟᱹ ᱵᱷᱟᱨᱚᱛ ᱯᱟᱹᱰᱩ ᱠᱚ ᱦᱩᱭᱩᱜᱼᱟ᱾ ᱟᱨ ᱱᱚᱣᱟ ᱫᱚ ᱫᱤᱠᱩ ᱵᱟᱰᱟᱭ ᱞᱮ ᱮᱱᱟᱝ ᱠᱚ ᱯᱟᱹᱰᱩᱜᱼᱟ ᱱᱩᱠᱩ ᱟᱵᱚᱨᱮᱱ ᱵᱷᱩᱛᱟᱹᱲ ᱫᱚ᱾ ᱤᱱᱟᱹᱠᱷᱟᱱ ᱫᱤᱠᱩ ᱠᱚ ᱵᱟᱰᱟᱭ ᱞᱮᱠᱷᱟᱱ ᱠᱚ ᱪᱷᱤ ᱛᱷᱩ ᱟᱠᱚᱣᱟ᱾ ᱠᱟᱨᱚᱱ ᱱᱚᱣᱟ ᱨᱮᱱ ᱟᱹᱭᱩᱨᱤᱭᱟᱹ ᱠᱚᱫᱚ ᱟᱵᱚ ᱥᱟᱱᱛᱟᱞ ᱥᱚᱢᱟᱡᱽ ᱨᱮᱱ ᱛᱤᱱᱟᱹᱜ ᱜᱟᱱ ᱚᱞ ᱯᱟᱲᱦᱟᱣ ᱦᱚᱲ ᱜᱮ ᱢᱮᱱᱟᱜ ᱠᱚᱣᱟ, ᱞᱮᱠᱤᱱ ᱚᱞ ᱯᱟᱲᱦᱟᱣ ᱠᱟᱛᱮ ᱦᱚᱸ ᱚᱱᱟ ᱚᱞ ᱯᱟᱲᱦᱟᱣ ᱵᱩᱫᱷᱤ ᱫᱚ ᱵᱟᱹᱱᱩᱜᱼᱟ, ᱚᱱᱟ ᱢᱮᱡᱤᱠᱮᱞ ᱢᱟᱭᱤᱱᱰᱥᱮᱴ ᱜᱮ, ᱞᱚᱡᱤᱠᱮᱞ ᱫᱚ ᱵᱟᱹᱱᱩᱜᱼᱟ᱾ ᱟᱨ ᱱᱩᱠᱩ ᱜᱮ ᱦᱚᱲ ᱠᱚ ᱵᱷᱟᱲᱠᱟᱣ ᱠᱚᱣᱟ ᱩᱞᱴᱟᱹ ᱩᱞᱴᱟᱹ ᱥᱮᱫ᱾ ᱵᱟᱝᱟ, ᱟᱵᱚ ᱫᱚ ᱥᱮᱫᱟᱭ ᱠᱷᱚᱱ ᱦᱟᱺᱰᱤ ᱫᱚ ᱵᱟᱵᱚ ᱵᱟᱹᱜᱤᱭᱟ, ᱨᱩᱢᱩᱜ ᱵᱟᱵᱚ ᱵᱟᱹᱜᱤᱭᱟ, ᱵᱩᱞᱩᱜ ᱵᱟᱵᱚ ᱵᱟᱹᱜᱤᱭᱟ, ᱰᱟᱹᱱ ᱯᱟᱱᱛᱮ ᱵᱟᱵᱚ ᱵᱟᱹᱜᱤᱭᱟ᱾ ᱱᱚᱣᱟ ᱠᱚᱫᱚ ᱱᱩᱠᱩ ᱟᱹᱭᱩᱨᱤᱭᱟᱹ ᱠᱚ ᱟᱨ ᱛᱤᱱᱟᱹᱜ ᱜᱟᱱ ᱯᱚᱞᱤᱴᱤᱠᱮᱞ ᱞᱤᱰᱟᱨ ᱡᱟᱦᱟᱸᱭ ᱵᱷᱳᱴ ᱞᱟᱹᱜᱤᱫ ᱟᱹᱛᱩ ᱫᱤᱥᱚᱢ ᱨᱮᱱ ᱦᱚᱲ ᱧᱩᱛ ᱨᱮᱜᱮ ᱠᱚ ᱛᱟᱦᱮᱱ ᱢᱟ, ᱵᱩᱞ ᱠᱚᱜ ᱢᱟᱠᱚ, ᱵᱷᱳᱴ ᱠᱚ ᱟᱹᱠᱷᱨᱤᱧ ᱢᱟ, ᱚᱱᱮ ᱚᱱᱠᱟᱱ ᱥᱣᱟᱨᱛᱷᱤ ᱦᱚᱲ ᱠᱚᱣᱟᱜ ᱠᱨᱤᱭᱟ ᱠᱟᱞᱟᱯ ᱛᱮ ᱟᱵᱚᱣᱟᱜ ᱟᱹᱫᱤᱵᱟᱹᱥᱤ ᱥᱚᱢᱟᱡᱽ ᱫᱚ ᱱᱚᱝᱠᱟ ᱰᱚᱰᱷᱟᱜ ᱨᱮ ᱢᱮᱱᱟᱜᱼᱟ᱾ ᱞᱮᱠᱤᱱ ᱪᱚᱞᱚ, ᱟᱯᱮ ᱠᱚ ᱪᱮᱥᱴᱟᱭᱮᱫ ᱜᱮᱭᱟ ᱯᱮ, ᱞᱮᱠᱤᱱ ᱛᱷᱚᱲᱟ ᱟᱨᱦᱚᱸ ᱪᱮᱥᱴᱟ ᱵᱟᱲᱦᱟᱣ ᱧᱚᱜ ᱯᱮ ᱥᱮ᱾ ᱱᱤᱛ ᱫᱚ ᱱᱚᱝᱠᱟᱱ ᱠᱚ, ᱩᱱᱤ ᱚᱠᱚᱭ ᱪᱚ ᱠᱩᱞᱤ ᱠᱟᱱᱟ, ᱩᱱᱤ ᱪᱮᱛᱟᱱ ᱨᱮ ᱟᱴᱮᱱᱥᱚᱱ, ᱩᱱᱤ ᱱᱩᱱᱟᱹᱜ ᱰᱷᱮᱨ ᱠᱩᱞᱤᱭᱮ ᱢᱮ ᱪᱮ ᱫᱟᱹᱲ ᱛᱮ ᱦᱚᱨᱮ ᱟᱫᱚᱜ᱾ ᱵᱟᱵᱟ, ᱱᱩᱠᱩ ᱫᱚ ᱢᱟᱲᱟᱝ ᱤᱧ ᱱᱩᱱᱟᱹᱜ ᱱᱩᱱᱟᱹᱜ ᱠᱚ ᱠᱩᱞᱤᱭᱤᱧ ᱠᱟᱱᱟ᱾ ᱟᱢ ᱡᱚᱵᱟᱵ ᱮᱢ ᱢᱮᱥᱮ, ᱟᱢ ᱫᱚᱢ ᱪᱤᱞᱤ ᱠᱟᱱᱟ ᱢᱟᱲᱟᱝ, ᱪᱮᱫ ᱮᱢ ᱠᱟᱹᱢᱤ ᱠᱟᱱᱟ, ᱥᱚᱢᱟᱡᱽ ᱞᱟᱹᱜᱤᱫ ᱪᱮᱫ ᱮᱢ ᱠᱟᱹᱢᱤ ᱟᱠᱟᱫ, ᱟᱨ ᱥᱚᱝᱵᱤᱫᱷᱟᱱ ᱟᱭᱤᱱ ᱠᱚᱢ ᱵᱩᱡᱷᱟᱹᱣᱟ ᱪᱮ ᱵᱟᱝ ᱜᱮ? ᱟᱨ ᱵᱟᱢ ᱵᱩᱡᱷᱟᱹᱣ ᱠᱷᱟᱱ ᱟᱢ ᱫᱚ ᱦᱚᱲ ᱨᱩᱯ ᱨᱮ ᱡᱟᱱᱣᱟᱨ ᱠᱟᱱᱟᱢ᱾ ᱟᱨ ᱡᱟᱱᱣᱟᱨ ᱥᱟᱞᱟᱜ ᱫᱚ ᱟᱞᱮ ᱫᱚ ᱪᱮᱫ ᱞᱮ ᱜᱟᱞᱢᱟᱨᱟᱣᱟ? ᱡᱟᱦᱟᱸᱭ ᱥᱚᱝᱵᱤᱫᱷᱟᱱ ᱟᱭᱤᱱ ᱵᱟᱭ ᱵᱟᱛᱟᱣᱟ, ᱩᱱᱤ ᱫᱚ ᱫᱮᱥᱫᱨᱳᱦᱤ ᱠᱟᱱᱟ, ᱩᱱᱤ ᱫᱚ ᱡᱮᱞ ᱨᱮ ᱛᱟᱦᱮᱱ ᱦᱩᱭᱩᱜᱼᱟ᱾ ᱡᱮᱭᱥᱮ ᱱᱚᱣᱟ ᱯᱟᱛᱷᱟᱨ ᱜᱟᱲᱤ ᱟᱱᱫᱳᱞᱚᱱ ᱧᱩᱛᱩᱢ ᱛᱮ ᱛᱤᱱᱟᱹᱜ ᱡᱮᱞ ᱨᱮ ᱢᱮᱱᱟᱜ ᱠᱚᱣᱟ, ᱛᱤᱱᱟᱹᱜ ᱠᱚ ᱫᱟᱹᱲᱮᱜᱼᱟ ᱠᱚ, ᱯᱷᱟᱨᱟᱨ ᱢᱮᱱᱟᱜ ᱠᱚᱣᱟ᱾ ᱠᱤᱪᱷᱩ ᱜᱟᱱ ᱵᱮᱞ ᱨᱮᱠᱚ ᱚᱰᱚᱠ ᱟᱠᱟᱱᱟ, ᱦᱟᱡᱟᱨ ᱦᱟᱡᱟᱨ ᱦᱚᱲ᱾ ᱪᱮᱫᱟᱜ? ᱩᱱᱠᱩ ᱠᱚ ᱢᱮᱱᱮᱜᱼᱟ, ᱟᱞᱮ ᱫᱚ ᱥᱚᱝᱵᱤᱫᱷᱟᱱ ᱟᱭᱤᱱ ᱵᱟᱞᱮ ᱵᱟᱛᱟᱣᱟ, ᱟᱞᱮ ᱫᱚ ᱰᱤᱮᱢ ᱮᱥᱯᱤ ᱦᱚᱸ ᱵᱟᱞᱮ ᱵᱟᱛᱟᱣ ᱠᱚᱣᱟ, ᱵᱤᱰᱤᱳ ᱥᱤᱳ ᱛᱷᱟᱱᱟ ᱦᱚᱸ ᱵᱟᱞᱮ ᱵᱟᱛᱟᱣᱟ, ᱟᱞᱮ ᱵᱷᱮᱜᱟᱨ ᱛᱮ ᱴᱟᱠᱟ ᱞᱮ ᱪᱷᱟᱯᱟᱭᱟ, ᱵᱷᱮᱜᱟᱨ ᱛᱮ ᱵᱮᱝᱠ ᱞᱮ ᱵᱮᱱᱟᱣᱟ, ᱟᱨ ᱠᱷᱩᱸᱴᱤ ᱡᱤᱞᱟᱹ ᱨᱮ ᱥᱚᱨᱠᱟᱨᱟᱜ ᱟᱫᱷᱟᱨ ᱠᱟᱨᱰ ᱠᱚ, ᱵᱷᱳᱴᱟᱨ ᱠᱟᱨᱰ ᱠᱚ, ᱡᱮᱛᱮ ᱠᱟᱨᱰ ᱠᱚ ᱡᱮᱨᱮᱫ ᱠᱮᱜᱼᱟ, ᱫᱷᱟᱱ ᱫᱚᱠᱚ ᱣᱟᱯᱚᱥ ᱠᱟᱫ ᱛᱟᱦᱮᱸᱫ᱾ ᱛᱟᱭᱚᱢ ᱥᱚᱨᱠᱟᱨ ᱮ ᱠᱮᱥ ᱟᱫ ᱠᱚᱣᱟ, ᱱᱤᱛᱚᱜ ᱫᱟᱹᱲ ᱛᱮ ᱦᱚᱲ ᱠᱚ ᱟᱫᱮᱜᱼᱟ᱾ ᱟᱫᱚ ᱱᱚᱝᱠᱟᱱ ᱠᱚ ᱡᱟᱦᱟᱸᱭ ᱠᱩᱞᱤ ᱠᱟᱱᱟ ᱥᱮ, ᱩᱱᱤ ᱫᱚ ᱢᱟᱲᱟᱝ ᱚᱱᱠᱟ ᱨᱮᱜᱤᱝ ᱮ ᱫᱚᱨᱠᱟᱨ᱾ ᱟᱫᱚ ᱚᱱᱠᱟ ᱵᱟᱯᱮ ᱪᱮᱫ ᱠᱷᱟᱱ ᱫᱚ ᱟᱯᱮ ᱠᱚ ᱨᱮᱜᱤᱝ ᱯᱮᱭᱟ᱾ ᱟᱹᱰᱤ ᱜᱟᱱ ᱫᱚ ᱚᱱᱟ ᱵᱟᱯᱮ ᱵᱩᱡᱷᱟᱹᱣ ᱫᱟᱲᱮᱭᱟᱜᱼᱟ ᱱᱤᱛ ᱦᱟᱹᱵᱤᱡ᱾ ᱴᱷᱤᱠ ᱜᱮᱭᱟ, ᱢᱟ᱾ ᱟᱫᱚ ᱤᱧ ᱧᱮᱞᱮᱫ ᱟᱹᱧ ᱛᱟᱵᱚ ᱟᱯᱮ ᱞᱤᱰᱟᱨᱥ ᱠᱚ ᱵᱟᱯᱮ ᱯᱟᱲᱦᱟᱜ ᱠᱟᱱᱟ, ᱟᱨ ᱪᱮᱫ ᱦᱚᱸ ᱵᱟᱯᱮ ᱪᱮᱫᱮᱜᱼᱟ᱾ ᱟᱨ ᱛᱮᱦᱮᱧ ᱫᱚ ᱦᱩᱱᱟᱹᱝ ᱱᱚᱣᱟ ᱥᱟᱵᱡᱮᱠᱴ ᱱᱚᱨᱮᱱᱫᱨᱚ ᱦᱮᱢᱵᱨᱚᱢᱮ ᱨᱟᱠᱟᱵ ᱠᱮᱜᱼᱟ, ᱢᱚᱴ ᱡᱚᱝᱜᱚᱞᱯᱩᱨ ᱨᱮᱭᱟᱜ ᱠᱟᱛᱷᱟ, ᱢᱟᱹᱡᱷᱤ ᱯᱟᱨᱜᱟᱱᱟ ᱵᱮᱵᱚᱥᱛᱷᱟ ᱨᱮᱭᱟᱜ ᱠᱟᱛᱷᱟ᱾ ᱟᱫᱚ ᱦᱚᱞᱟ ᱜᱮᱛᱚ ᱤᱧ ᱯᱨᱮᱥ ᱨᱤᱞᱤᱡᱽ ᱤᱧ ᱵᱷᱮᱡᱟ, ᱟᱨ ᱤᱧ ᱯᱨᱮᱥ ᱨᱤᱞᱤᱡᱽ ᱤᱧ ᱵᱮᱱᱟᱣ ᱠᱟᱛᱮ ᱡᱮᱛᱮ ᱦᱳᱣᱟᱴᱥᱮᱯ ᱜᱨᱩᱯ ᱨᱮᱦᱚᱧ ᱵᱷᱮᱡᱟᱭᱟ ᱡᱮ ᱟᱯᱮ ᱢᱤᱢᱤᱫ ᱞᱟᱭᱤᱱ ᱯᱮ ᱯᱟᱲᱦᱟᱣᱟ ᱟᱨ ᱯᱮ ᱵᱩᱡᱷᱟᱹᱣᱟ᱾ ᱤᱧ ᱫᱚ ᱡᱟᱦᱟᱸᱧ ᱚᱞᱟ, ᱢᱤᱢᱤᱫᱴᱟᱝ ᱞᱟᱭᱤᱱ ᱨᱮᱭᱟᱜ ᱢᱟᱱᱮ ᱛᱟᱦᱮᱱ, ᱟᱹᱣᱲᱤ ᱛᱷᱟᱹᱣᱲᱤ ᱵᱟᱹᱧ ᱚᱞᱟ᱾ ᱤᱱᱟᱹ ᱛᱟᱭᱚᱢ ᱯᱮᱯᱟᱨ ᱣᱟᱞᱟ ᱚᱱᱟ ᱠᱚ ᱪᱷᱟᱯᱟᱭᱟ᱾ ᱛᱮᱦᱮᱧ ᱟᱹᱰᱤ ᱜᱟᱱ ᱯᱮᱯᱟᱨ ᱠᱚ ᱪᱷᱟᱯᱟ ᱟᱠᱟᱫ, ᱚᱱᱟ ᱦᱚᱸ ᱡᱮᱛᱮ ᱥᱮᱫ ᱯᱳᱥᱴ ᱟᱠᱟᱱᱟ᱾ ᱟᱨ ᱡᱟᱦᱟᱸᱧ ᱚᱞ ᱟᱠᱟᱫ ᱯᱩᱨᱟᱹ ᱞᱟᱭᱤᱱ ᱠᱮ ᱞᱟᱭᱤᱱ ᱠᱚ ᱪᱷᱟᱯᱟ ᱟᱠᱟᱫ, ᱠᱟᱨᱚᱱ ᱱᱚᱰᱮ ᱢᱤᱫᱴᱟᱝ ᱞᱟᱭᱤᱱ ᱦᱚᱸ ᱜᱮᱫ ᱨᱮᱭᱟᱜ ᱩᱱᱠᱩ ᱴᱷᱮᱱ ᱦᱚᱸ ᱦᱚᱨ ᱵᱟᱹᱱᱩᱜ᱾ ᱟᱫᱚ ᱱᱚᱣᱟ ᱦᱤᱱᱫᱤ ᱛᱮ ᱪᱷᱟᱯᱟᱜ ᱠᱷᱟᱱ ᱫᱚ ᱡᱮᱛᱮ ᱚᱯᱷᱤᱥᱟᱨ ᱠᱚ, ᱫᱤᱠᱩ ᱠᱚ, ᱚᱞᱚᱜ ᱯᱟᱲᱦᱟᱜ ᱦᱚᱲ, ᱯᱩᱞᱤᱥ ᱯᱨᱚᱥᱟᱥᱚᱱ, ᱱᱩᱠᱩ ᱦᱚᱸᱛᱚ ᱠᱚ ᱵᱩᱡᱷᱟᱹᱣᱟ᱾ ᱟᱨ ᱦᱚᱞᱟᱱᱟᱜ ᱚᱱᱟ ᱯᱨᱮᱥ ᱵᱤᱜᱽᱭᱟᱯᱛᱤ ᱫᱚ ᱡᱷᱟᱲᱠᱷᱚᱸᱰ ᱨᱮᱭᱟᱜ ᱟᱹᱰᱤᱜᱟᱱ ᱰᱤᱥᱤ, ᱫᱩᱢᱠᱟᱹ ᱨᱤᱱᱤᱡ ᱰᱤᱥᱤ, ᱡᱟᱢᱛᱟᱲᱟ ᱰᱤᱥᱤ, ᱨᱟᱸᱪᱤ ᱰᱤᱥᱤ, ᱠᱷᱩᱸᱴᱤ, ᱜᱩᱢᱞᱟ, ᱯᱩᱨᱵᱤ ᱥᱤᱝᱵᱷᱩᱢ, ᱥᱟᱨᱟᱭᱠᱮᱞᱟ, ᱪᱟᱭᱵᱟᱥᱟ, ᱡᱮᱛᱮᱧ ᱵᱷᱮᱡᱟ ᱟᱫ ᱠᱚᱣᱟ᱾ ᱩᱱᱠᱩ ᱦᱚᱸᱠᱚ ᱪᱮᱫ ᱢᱟ, ᱠᱚᱢᱤᱥᱚᱱᱟᱨ ᱠᱚ ᱞᱟᱦᱟᱱᱤᱧ ᱵᱷᱮᱡᱟ ᱟᱠᱟᱫ ᱯᱮᱭᱟ ᱡᱮ ᱥᱟᱱᱛᱟᱞ ᱥᱚᱢᱟᱡᱽ ᱨᱮ ᱰᱟᱹᱱ ᱵᱟᱹᱱᱩᱜ ᱠᱚᱣᱟ, ᱰᱟᱹᱱ ᱵᱮᱱᱟᱣ ᱠᱚ ᱢᱮᱱᱟᱜ ᱠᱚᱣᱟ, ᱟᱨ ᱩᱱᱠᱩ ᱫᱚᱠᱚ ᱦᱩᱭᱩᱜ ᱠᱟᱱᱟ ᱢᱟᱹᱡᱷᱤ ᱢᱚᱬᱮ ᱦᱚᱲ᱾ ᱡᱟᱦᱟᱸᱭ ᱨᱩᱣᱟᱹᱜ ᱠᱷᱟᱱ ᱱᱩᱠᱩ ᱜᱮ ᱢᱟᱲᱟᱝ ᱥᱩᱱᱩᱢ ᱠᱚ ᱧᱮᱞᱟ, ᱢᱟᱱᱮ ᱱᱩᱠᱩᱣᱟᱜ ᱥᱚᱦᱢᱚᱛᱤ ᱛᱮᱜᱮ ᱥᱩᱱᱩᱢ ᱧᱮᱞ ᱟᱨ ᱪᱟᱣᱞᱮ ᱡᱟᱝ ᱠᱚᱠᱚ ᱧᱮᱞᱟ, ᱠᱷᱟᱹᱲᱤ ᱢᱟᱹᱲᱤᱭᱟᱠᱚ᱾ ᱤᱱᱟᱹ ᱛᱟᱭᱚᱢ ᱦᱚᱲ ᱟᱸᱫᱷᱟ ᱠᱚ ᱞᱟᱹᱜᱤᱫ ᱩᱱᱠᱩ ᱥᱚᱠᱷᱟ ᱚᱡᱷᱟ ᱴᱷᱮᱱ ᱠᱚ ᱥᱮᱱᱚᱜᱼᱟ᱾ ᱚᱱᱟ ᱫᱚ ᱠᱷᱟᱹᱞᱤ ᱥᱟᱨᱴᱤᱯᱷᱟᱭ ᱦᱚᱪᱚᱭ ᱞᱟᱹᱜᱤᱫ, ᱞᱮᱠᱤᱱ ᱱᱩᱠᱩ ᱜᱮᱠᱚ ᱰᱤᱥᱟᱭᱤᱰ ᱴᱷᱤᱠᱟ ᱚᱠᱚᱭ ᱵᱚ ᱰᱟᱹᱱᱤᱭᱟ᱾ ᱛᱚ ᱱᱚᱣᱟ ᱡᱤᱱᱤᱥ ᱢᱟ ᱵᱟᱠᱚ ᱵᱟᱰᱟᱭᱟ ᱛᱚ ᱚᱯᱷᱤᱥᱟᱨ ᱠᱚ᱾ ᱟᱫᱚ ᱯᱮᱯᱟᱨ ᱨᱮ ᱛᱮᱦᱮᱧ ᱚᱱᱟ ᱠᱚᱦᱚᱸᱭ ᱚᱞ ᱟᱠᱟᱫᱼᱟ, ᱠᱟᱨᱚᱱ ᱤᱧᱤᱧ ᱚᱞ ᱠᱟᱫᱟ ᱚᱱᱠᱟ᱾ ᱟᱫᱚ ᱤᱱᱟᱹ ᱠᱷᱟᱱ ᱩᱱᱠᱩ ᱫᱚᱠᱚ ᱪᱮᱫᱟ, ᱞᱮᱠᱤᱱ ᱟᱯᱮ ᱫᱚ ᱵᱟᱯᱮ ᱪᱮᱫᱮᱜᱼᱟ᱾ ᱛᱚ ᱯᱨᱚᱵᱞᱮᱢ ᱱᱚᱣᱟ ᱠᱟᱱᱟ, ᱟᱨ ᱵᱟᱯᱮ ᱪᱮᱫ ᱠᱷᱟᱱ ᱪᱮᱫ ᱞᱮᱠᱟᱨᱮ ᱦᱚᱲ ᱯᱮ ᱪᱮᱫ ᱠᱚᱣᱟ, ᱪᱮᱫ ᱞᱮᱠᱟᱨᱮ ᱫᱤᱠᱩ ᱯᱮ ᱪᱮᱫ ᱠᱚᱣᱟ? ᱟᱫᱚ ᱵᱟᱯᱮ ᱯᱟᱲᱦᱟᱣᱟ, ᱢᱟᱱᱮ ᱤᱧᱟᱹᱜ ᱦᱤᱥᱟᱹᱵ ᱛᱮ ᱪᱮᱫ ᱠᱚᱧ ᱚᱞᱟᱹᱧ, ᱨᱚᱲᱟᱹᱧ, ᱚᱱᱟ ᱠᱚ ᱪᱮᱛᱟᱱ ᱨᱮ ᱟᱯᱮ ᱫᱷᱮᱭᱟᱱ ᱯᱮ ᱮᱢ ᱞᱮᱠᱷᱟᱱ ᱟᱯᱮ ᱥᱟᱞᱟᱜ ᱪᱤᱞᱤ ᱦᱚᱸ ᱵᱟᱠᱚ ᱫᱟᱲᱮᱭᱟᱜᱼᱟ ᱵᱟᱦᱟᱥ ᱨᱮ᱾ ᱴᱷᱤᱠ ᱜᱮᱭᱟ, ᱢᱟ ᱡᱚᱦᱟᱨ᱾ ᱥᱚᱢᱚᱭ ᱱᱚᱜᱼᱚᱭ ᱢᱩᱪᱟᱹᱫ ᱡᱟᱣᱨᱟᱭᱮᱱᱟ᱾ ᱟᱨ ᱤᱧ ᱥᱮᱫ ᱠᱷᱚᱡ ᱵᱟᱨᱭᱟ ᱜᱮ ᱜᱟᱞᱢᱟᱨᱟᱣ᱾ ᱢᱤᱫᱴᱟᱝ ᱫᱚ ᱟᱵᱚᱣᱟᱜ ᱯᱩᱱᱭᱟᱹ ᱢᱮᱜᱟ ᱯᱨᱚᱡᱮᱠᱴ, ᱢᱟᱱᱮ 1 ᱞᱟᱠᱷ ᱦᱚᱲ ᱴᱷᱮᱱ ᱱᱟᱣᱟ ᱥᱮᱨᱢᱟ ᱨᱮᱭᱟᱜ ᱥᱮᱸᱜᱮᱞ ᱥᱟᱸᱫᱮᱥ ᱟᱵᱚ ᱥᱮᱴᱮᱨ ᱫᱚᱨᱠᱟᱨ᱾ ᱫᱚᱥᱟᱨ, ᱯᱨᱚᱛᱮᱠ ᱢᱟᱹᱦᱤᱱᱟ 10 ᱴᱟᱠᱟ ᱠᱟᱛᱮ ᱱᱩᱱᱟᱹᱜ ᱥᱟᱸᱜᱮ ᱦᱚᱲ ᱴᱷᱮᱱ ᱠᱷᱚᱡ ᱟᱵᱚ ᱯᱩᱭᱥᱟᱹ ᱦᱟᱛᱟᱣ ᱨᱮᱭᱟᱜ ᱪᱮᱫ ᱫᱚᱨᱠᱟᱨ, ᱦᱚᱲ ᱦᱚᱸ ᱮᱢᱚᱜ ᱵᱚ ᱪᱮᱫ ᱠᱚᱣᱟ ᱥᱚᱢᱟᱡᱽ ᱞᱟᱹᱜᱤᱫ᱾ ᱟᱨ 10 ᱴᱟᱠᱟ ᱠᱟᱛᱮ ᱜᱮ 1 ᱞᱟᱠᱷ ᱴᱟᱠᱟ ᱟᱵᱚ ᱯᱨᱚᱛᱮᱠ ᱢᱟᱹᱦᱤᱱᱟ ᱠᱟᱢ ᱥᱮ ᱠᱟᱢ ᱡᱟᱣᱨᱟᱭ ᱫᱚᱨᱠᱟᱨ᱾ ᱟᱨ ᱛᱤᱥᱨᱟ ᱴᱟᱨᱜᱮᱴ ᱫᱚ ᱟᱵᱚᱣᱟᱜ ᱥᱮᱸᱜᱮᱞ ᱯᱚᱨᱤᱵᱟᱨ ᱤᱱᱞᱤᱥᱴ ᱠᱚ ᱞᱟᱹᱜᱤᱫ, ᱨᱮᱡᱤᱥᱴᱟᱨ ᱠᱚ ᱞᱟᱹᱜᱤᱫ᱾ ᱟᱨ 4 ᱱᱚᱢᱵᱚᱨ ᱴᱟᱨᱜᱮᱴ ᱫᱚ ᱠᱟᱱᱟ ᱱᱚᱣᱟ ᱡᱩᱢ ᱢᱤᱴᱤᱝ ᱨᱮ 1000 ᱦᱚᱲ ᱟᱵᱚ ᱯᱨᱚᱛᱤᱫᱤᱱ ᱥᱤᱸᱜᱟᱹᱲ 8 ᱵᱟᱡᱮ ᱵᱚ ᱥᱟᱢᱤᱞ ᱦᱚᱪᱚ ᱫᱟᱲᱮᱭᱟᱠᱚ ᱢᱟ᱾ ᱱᱚᱣᱟ ᱠᱟᱹᱢᱤ ᱦᱩᱭ ᱞᱮᱱᱠᱷᱟᱱ ᱟᱵᱚᱣᱟᱜ ᱵᱤᱪᱟᱹᱨ ᱫᱷᱟᱨᱟ ᱠᱟᱹᱢᱤ ᱦᱚᱨᱟ ᱥᱟᱸᱜᱮ ᱦᱚᱲ ᱴᱷᱮᱱ ᱯᱟᱥᱱᱟᱜ᱾ ᱟᱫᱚ ᱱᱚᱣᱟ ᱞᱟᱹᱜᱤᱫ ᱛᱮᱫᱚ ᱟᱵᱚ ᱵᱚ ᱪᱟᱨᱪᱟ ᱠᱮᱜᱼᱟ ᱡᱮ ᱯᱨᱚᱛᱮᱠ ᱵᱞᱚᱠ ᱨᱮ ᱯᱩᱱ ᱦᱚᱲ ᱱᱚᱣᱟ ᱯᱩᱱᱭᱟᱹ ᱠᱟᱹᱢᱤ ᱞᱟᱹᱜᱤᱫ ᱵᱷᱮᱜᱟᱨ ᱵᱷᱮᱜᱟᱨ ᱫᱟᱭᱤᱛᱛᱚ ᱵᱚ ᱮᱢᱟ ᱠᱚᱣᱟ᱾ ᱢᱟᱲᱟᱝ ᱢᱟ ᱧᱟᱢ ᱚᱰᱚᱠ ᱦᱩᱭᱩᱜᱼᱟ ᱵᱞᱚᱠ ᱣᱟᱭᱤᱡ ᱯᱩᱱ ᱦᱚᱲ, ᱩᱱᱠᱩ ᱛᱷᱚᱲᱟ ᱴᱨᱮᱱᱤᱝ ᱮᱢᱟ ᱠᱚ ᱦᱩᱭᱩᱜᱼᱟ, ᱨᱮᱡᱤᱥᱴᱟᱨ ᱠᱚ ᱟᱨ ᱡᱟᱦᱟᱸ ᱜᱮ ᱠᱟᱜᱚᱡᱽ ᱯᱚᱛᱨᱚ ᱠᱚ ᱮᱢᱟ ᱠᱚ ᱦᱩᱭᱩᱜᱼᱟ, ᱟᱨ ᱩᱱᱠᱩ ᱠᱟᱹᱢᱤ ᱨᱮᱠᱚ ᱟᱬᱜᱚᱱ ᱢᱟ᱾ ᱟᱨ ᱚᱱᱟ ᱥᱟᱞᱟᱜ ᱛᱮᱜᱮ ᱟᱵᱚᱣᱟᱜ ᱢᱟᱨᱮ ᱴᱟᱨᱜᱮᱴ ᱢᱮᱱᱟᱜᱼᱟ ᱱᱤᱛ ᱦᱚᱸ, ᱡᱮᱛᱮ ᱟᱹᱛᱩ ᱨᱮ ᱢᱤᱫ ᱦᱚᱲ ᱥᱮᱸᱜᱮᱞ ᱴᱟᱣᱟᱨ ᱟᱨ ᱡᱮᱛᱮ ᱯᱚᱧᱪᱟᱭᱮᱛ ᱪᱮ ᱚᱧᱪᱚᱞ ᱨᱮ ᱢᱤᱫᱴᱟᱝ ᱥᱮᱸᱜᱮᱞ ᱴᱟᱣᱟᱨ ᱟᱵᱚ ᱧᱟᱢ ᱚᱰᱚᱠ ᱫᱚᱨᱠᱟᱨ᱾ ᱱᱚᱣᱟ ᱠᱟᱹᱢᱤ ᱠᱚᱵᱚ ᱫᱟᱲᱮᱭᱟᱜ ᱠᱷᱟᱱ ᱥᱮᱸᱜᱮᱞ ᱢᱟᱹᱡᱷᱤ, ᱥᱮᱸᱜᱮᱞ ᱯᱚᱨᱤᱵᱟᱨ, ᱥᱮᱸᱜᱮᱞ ᱵᱷᱚᱞᱚᱱᱴᱤᱭᱟᱨ ᱦᱚᱸ ᱟᱹᱛᱩ ᱟᱹᱛᱩ ᱨᱮ ᱵᱤᱠᱚᱞᱯᱚ ᱛᱤᱸᱜᱩᱱᱟᱠᱚ᱾ ᱟᱫᱚ ᱱᱚᱣᱟ ᱠᱚᱜᱮ ᱟᱵᱚᱣᱟᱜ ᱠᱟᱹᱢᱤ᱾ ᱟᱫᱚ ᱱᱚᱣᱟ ᱠᱟᱹᱢᱤ ᱠᱚ ᱥᱚᱯᱷᱚᱞ ᱞᱟᱹᱜᱤᱫ ᱛᱮᱫᱚ ᱟᱵᱚ ᱠᱚᱜᱮ ᱡᱟᱦᱟᱸᱭ ᱠᱚ ᱱᱚᱜᱼᱚ ᱱᱚᱝᱠᱟ ᱡᱩᱢ ᱨᱮ ᱥᱚᱢᱚᱭ ᱵᱚ ᱮᱢᱮᱜᱼᱟ, ᱥᱚᱢᱟᱡᱽ ᱞᱟᱹᱜᱤᱫ ᱫᱩᱞᱟᱹᱲ, ᱢᱟᱱᱮ ᱜᱚᱨᱚᱡᱽ ᱟᱵᱚᱣᱟᱜ ᱢᱮᱱᱟᱜᱼᱟ, ᱟᱵᱚ ᱠᱚᱜᱮ ᱰᱚᱵᱚᱞ ᱠᱟᱹᱢᱤ ᱛᱮ ᱦᱩᱭᱩᱜᱼᱟ, ᱩᱯᱟᱹᱭ ᱵᱟᱹᱱᱩᱜᱼᱟ᱾ ᱟᱫᱚ ᱱᱤᱛ ᱱᱚᱣᱟ ᱢᱮᱛᱷᱟᱰ ᱠᱚᱵᱚ ᱯᱷᱩᱞᱯᱷᱤᱞ ᱞᱮᱠᱷᱟᱱ, ᱴᱟᱨᱜᱮᱴ ᱵᱚ ᱯᱩᱨᱟᱹᱣ ᱞᱮᱠᱷᱟᱱ ᱟᱹᱰᱤ ᱜᱟᱱ ᱱᱟᱣᱟ ᱦᱚᱲ ᱵᱚ ᱧᱟᱢ ᱠᱚᱣᱟ᱾ ᱦᱚᱲ ᱵᱚ ᱥᱟᱸᱜᱮᱜᱼᱟ, ᱯᱩᱭᱥᱟᱹ ᱦᱚᱸ ᱥᱟᱸᱜᱮᱜᱼᱟ᱾ ᱡᱩᱢ ᱨᱮ ᱥᱟᱸᱜᱮ ᱦᱚᱲ ᱠᱚ ᱟᱸᱡᱚᱢ ᱞᱮᱠᱷᱟᱱ ᱠᱟᱛᱷᱟ ᱥᱟᱸᱜᱮ ᱯᱨᱚᱪᱟᱨᱚᱜᱼᱟ᱾ ᱟᱨ ᱱᱚᱣᱟ ᱥᱮᱸᱜᱮᱞ ᱥᱟᱸᱫᱮᱥ ᱦᱚᱸ ᱱᱟᱣᱟ ᱥᱮᱨᱢᱟ ᱨᱮᱭᱟᱜ ᱥᱟᱸᱜᱮ ᱦᱚᱲ ᱴᱷᱮᱱ ᱥᱮᱱᱚᱜᱼᱟ, ᱤᱱᱟᱹ ᱠᱷᱟᱱ ᱠᱚ ᱵᱤᱪᱟᱹᱨᱟ᱾ ᱟᱫᱚ ᱱᱚᱣᱟ ᱠᱚ ᱢᱟᱫᱽᱫᱷᱚᱢ ᱛᱮᱜᱮ ᱟᱵᱚ ᱟᱵᱚᱣᱟᱜ ᱥᱚᱢᱟᱡᱽ ᱨᱮ ᱢᱤᱫᱴᱟᱝ ᱥᱩᱥᱟᱹᱨ ᱵᱚ ᱟᱹᱜᱩ ᱫᱟᱲᱮᱭᱟᱜᱼᱟ, ᱥᱩᱫᱷᱟᱹᱨ ᱵᱚ ᱟᱹᱜᱩ ᱫᱟᱲᱮᱭᱟᱜᱼᱟ᱾ ᱟᱨ ᱥᱟᱢᱟᱡᱤᱠ ᱨᱟᱡᱽᱱᱤᱛᱤᱠ ᱥᱟᱞᱟᱜ ᱱᱚᱣᱟᱛᱮ ᱟᱨᱛᱷᱤᱠ ᱥᱩᱫᱷᱟᱹᱨ ᱦᱚᱸ ᱦᱩᱭᱩᱜᱼᱟ, ᱤᱧ ᱞᱟᱹᱭ ᱟᱯᱮ ᱠᱟᱱᱟ᱾ ᱢᱤᱫᱴᱟᱝ ᱩᱫᱟᱦᱚᱨᱚᱱ ᱦᱩᱰᱤᱧ ᱫᱷᱟᱨᱟᱧ ᱮᱢᱟ ᱯᱮ ᱠᱟᱱᱟ᱾ ᱢᱤᱫᱴᱟᱝ ᱚᱲᱟᱜ ᱨᱮ ᱵᱩᱞᱩᱜ ᱠᱟᱨᱚᱱ ᱛᱮ ᱦᱚᱲ ᱦᱟᱺᱰᱤ ᱯᱟᱹᱣᱨᱟᱹ ᱨᱮ ᱟᱹᱰᱤ ᱜᱟᱱ ᱯᱩᱭᱥᱟᱹ ᱠᱚ ᱠᱷᱚᱨᱪᱟ ᱜᱤᱰᱤᱭᱟ᱾ ᱵᱟᱠᱚ ᱵᱩᱞᱩᱜᱼᱟ, ᱤᱱᱟᱹᱠᱷᱟᱱ ᱤᱱᱟᱹ ᱯᱩᱭᱥᱟᱹ ᱢᱟ ᱵᱟᱧᱪᱟᱜᱼᱟ ᱪᱮ? ᱚᱱᱟ ᱯᱩᱭᱥᱟᱹ ᱛᱮ ᱟᱢ ᱩᱛᱩ ᱠᱚᱢ ᱠᱤᱨᱤᱧ ᱫᱟᱲᱮᱭᱟᱜᱼᱟ, ᱜᱤᱫᱽᱨᱟᱹ ᱠᱚ ᱞᱟᱹᱜᱤᱫ ᱛᱚᱣᱟᱢ ᱠᱤᱨᱤᱧ ᱫᱟᱲᱮᱭᱟᱜᱼᱟ, ᱞᱩᱜᱽᱲᱤᱢ ᱠᱤᱨᱤᱧ ᱫᱟᱲᱮᱭᱟᱜᱼᱟ᱾ ᱯᱟᱹᱣᱨᱟᱹ ᱧᱩ ᱛᱮ ᱟᱨ ᱵᱩᱞᱩᱜ ᱛᱮ ᱟᱹᱰᱤ ᱰᱷᱮᱨ ᱯᱩᱭᱥᱟᱹ ᱠᱷᱚᱨᱪᱟᱜᱼᱟ, ᱯᱨᱚᱛᱤᱫᱤᱱ ᱠᱷᱚᱨᱪᱟᱜᱼᱟ᱾ ᱡᱩᱫᱤ ᱵᱩᱞᱩᱜ ᱠᱚ, ᱨᱩᱢᱩᱜ ᱠᱚ, ᱱᱚᱣᱟ ᱧᱩ ᱠᱚ ᱵᱟᱹᱜᱤ ᱞᱮᱱᱠᱷᱟᱱ ᱚᱱᱟ ᱫᱚ ᱥᱮᱵᱷᱤᱝᱚᱜᱼᱟ᱾ ᱟᱨᱦᱚᱸ ᱟᱹᱛᱩ ᱨᱮᱱ ᱫᱩᱲᱩᱵ ᱠᱟᱛᱮ ᱵᱤᱪᱟᱹᱨ ᱠᱟᱛᱮ ᱠᱳᱚᱯᱟᱨᱮᱴᱤᱵᱷ ᱠᱚ ᱵᱮᱱᱟᱣ ᱫᱟᱲᱮᱭᱟᱜᱼᱟ, ᱠᱳᱚᱯᱟᱨᱮᱴᱤᱵᱷ ᱯᱷᱟᱨᱢᱤᱝ ᱦᱩᱭ ᱫᱟᱲᱮᱭᱟᱜᱼᱟ, ᱟᱨ ᱠᱳᱚᱯᱟᱨᱮᱴᱤᱵᱷ ᱟᱱᱰᱟᱨ ᱨᱮ ᱟᱨᱦᱚᱸ ᱮᱴᱟᱜ ᱞᱮᱠᱟᱱᱟᱜ ᱢᱟᱥᱨᱩᱢ ᱠᱚᱠᱚ ᱰᱮᱵᱷᱞᱚᱯ ᱫᱟᱲᱮᱭᱟᱜᱼᱟ, ᱯᱳᱞᱴᱨᱤ ᱯᱷᱟᱨᱢ ᱠᱚ, ᱯᱷᱤᱥᱟᱨᱤ ᱠᱚ, ᱠᱳᱚᱯᱟᱨᱮᱴᱤᱵᱷ ᱠᱟᱛᱮ ᱟᱦᱟᱨ ᱠᱚ ᱞᱟ ᱫᱟᱲᱮᱭᱟᱜᱼᱟ᱾ ᱥᱚᱨᱠᱟᱨ ᱴᱷᱮᱱ ᱟᱹᱰᱤ ᱞᱮᱠᱟᱱᱟᱜ ᱥᱠᱤᱢ ᱢᱮᱱᱟᱜᱼᱟ᱾ ᱟᱫᱚ ᱦᱚᱲ ᱨᱩᱢᱩᱜ ᱵᱩᱞᱩᱜ ᱠᱚᱨᱮ ᱜᱮᱠᱚ ᱛᱟᱦᱮᱱ ᱠᱷᱟᱱ, ᱟᱹᱛᱩ ᱫᱤᱥᱚᱢ ᱨᱮᱱ ᱦᱚᱲ ᱫᱚ ᱨᱮᱸᱜᱮᱡ ᱚᱨᱮᱡ ᱜᱮ ᱛᱟᱦᱮᱱ ᱦᱩᱭᱩᱜᱼᱟ᱾ ᱟᱫᱚ ᱟᱵᱚᱣᱟᱜ ᱡᱟᱦᱟᱸ ᱱᱤᱛ ᱵᱚ ᱠᱟᱹᱢᱤ ᱠᱟᱱᱟ ᱥᱮ, ᱱᱚᱣᱟ ᱠᱟᱹᱢᱤ ᱛᱮ ᱥᱟᱢᱟᱡᱤᱠ ᱟᱨ ᱨᱟᱡᱽᱱᱤᱛᱤᱠ ᱮᱠᱞᱟ ᱫᱚ ᱵᱟᱝᱟ, ᱟᱨᱛᱷᱤᱠ ᱥᱩᱫᱷᱟᱨ ᱟᱹᱰᱤ ᱞᱟᱜᱮ ᱦᱩᱭᱩᱜᱼᱟ᱾ ᱟᱨ ᱟᱹᱛᱩ ᱫᱤᱥᱚᱢ ᱨᱮᱱ ᱦᱚᱲ ᱦᱚᱸ ᱟᱹᱰᱤᱜᱟᱱ ᱦᱚᱨ ᱠᱚ ᱧᱟᱢ ᱚᱰᱚᱠ ᱫᱟᱲᱮᱭᱟᱜᱼᱟ, ᱡᱟᱦᱟᱸᱛᱮ ᱩᱱᱠᱩᱣᱟᱜ ᱥᱮᱞᱯᱷ ᱮᱢᱯᱞᱚᱭᱢᱮᱱᱴ ᱟᱨ ᱤᱱᱠᱟᱢ ᱡᱮᱱᱟᱨᱮᱥᱚᱱ ᱨᱮᱭᱟᱜ ᱟᱹᱰᱤ ᱞᱮᱠᱟᱱᱟᱜ ᱠᱟᱹᱢᱤ ᱦᱚᱨᱟ ᱠᱚᱦᱚᱸ ᱵᱮᱱᱟᱜᱼᱟ᱾ ᱛᱚ ᱴᱷᱤᱠ ᱜᱮᱭᱟ, ᱢᱟ ᱛᱮᱦᱮᱧ ᱱᱚᱣᱟ ᱡᱩᱢ ᱨᱮᱯᱮ ᱥᱮᱞᱮᱫ ᱮᱱᱟ, ᱚᱱᱟ ᱞᱟᱹᱜᱤᱫ ᱟᱹᱰᱤ ᱟᱹᱰᱤ ᱜᱩᱱ ᱢᱟᱱᱟᱣ ᱥᱟᱨᱦᱟᱣ, ᱡᱚᱦᱟᱨ᱾